ᱛᱟᱭᱚᱢᱤᱧ ᱫᱮᱞᱟᱦᱟᱭ ᱠᱟᱱᱟ ᱟᱵᱚ ᱠᱚ ᱛᱟᱞᱟᱨᱮ ᱢᱟᱱᱚᱛᱟᱱ ᱵᱤᱱᱚᱭ ᱴᱩᱰᱩ ᱜᱚᱢᱠᱮ, ᱡᱟᱦᱟᱸ ᱫᱚ ᱩᱱᱟᱹᱜ ᱥᱟᱺᱜᱤᱧ ᱡᱟᱦᱟᱸ ᱨᱟᱸᱪᱤ ᱱᱟᱜᱟᱨᱟᱦᱟ ᱠᱷᱚᱱ ᱱᱚᱣᱟ ᱯᱟᱹᱨᱥᱤ ᱢᱟᱦᱟ ᱜᱤᱨᱟᱹ ᱪᱟᱞ ᱟᱫᱮ ᱚᱠᱛᱮ ᱞᱟᱹᱭ ᱞᱮᱜᱼᱟ, ᱵᱟᱝᱢᱟ ᱤᱧ ᱫᱚ ᱡᱷᱟᱲᱠᱷᱚᱸᱰ ᱨᱮᱭᱟᱜ ᱨᱟᱡᱽᱱᱟᱜᱟᱨ ᱨᱟᱸᱪᱤ ᱨᱮ ᱢᱤᱱᱟᱹᱧᱟ᱾ ᱮᱱᱛᱮ ᱨᱮᱦᱚᱸ ᱛᱮᱦᱮᱧ ᱟᱵᱚ ᱠᱚ ᱞᱟᱹᱜᱤᱫ ᱱᱩᱱᱟᱹᱜ ᱥᱟᱺᱜᱤᱧᱮ ᱥᱮᱴᱮᱨ ᱮᱱᱟ, ᱟᱹᱰᱤ ᱟᱹᱰᱤ ᱥᱟᱨᱦᱟᱣ ᱫᱟ᱾ ᱟᱫᱚ ᱟᱵᱚ ᱠᱚ ᱛᱟᱞᱟᱨᱮ ᱡᱟ ᱥᱤᱵᱤᱞ ᱠᱟᱛᱷᱟ ᱟᱨ ᱢᱚᱡᱽ ᱠᱟᱛᱷᱟᱭ ᱥᱚᱫᱚᱨ ᱟᱵᱚᱱᱟ, ᱚᱱᱟ ᱤᱭᱟᱹᱛᱮ ᱥᱟᱱᱟᱢ ᱠᱚᱴᱷᱮᱱ ᱱᱮᱦᱚᱨ, ᱡᱮᱢᱚᱱ ᱱᱟᱯᱟᱭ ᱛᱮᱵᱚᱱ ᱟᱸᱡᱚᱢ ᱢᱟ, ᱡᱟᱦᱟᱸ ᱫᱚ ᱩᱱᱟᱹᱜ ᱥᱟᱺᱜᱤᱧ ᱠᱷᱚᱱ ᱟᱵᱚ ᱠᱚ ᱵᱟᱠᱷᱨᱟ ᱦᱮᱡ ᱥᱮᱴᱮᱨ ᱟᱠᱟᱱᱟ, ᱡᱟᱦᱟᱸ ᱫᱚ ᱛᱮᱦᱮᱧ ᱱᱚᱣᱟ ᱡᱩᱜᱤᱰᱤ ᱦᱮᱢᱵᱨᱚᱢ ᱚᱞ ᱤᱛᱩᱱ ᱟᱥᱲᱟ, ᱡᱟᱦᱟᱸ 20 ᱟᱱᱟᱜ ᱥᱟᱱᱛᱷᱟᱞᱤ ᱯᱟᱹᱨᱥᱤ ᱢᱟᱱᱟᱣ ᱦᱩᱭᱩᱜ ᱠᱟᱱᱟ᱾ ᱛᱚ ᱚᱱᱟᱛᱮ ᱫᱟᱫᱟ, ᱟᱢ ᱦᱚᱸ ᱫᱮᱞᱟ ᱱᱚᱛᱮ ᱜᱮ᱾ ᱦᱮᱞᱳ᱾ ᱥᱟᱱᱛᱟᱞᱤ ᱯᱟᱹᱨᱥᱤ ᱡᱤᱛᱠᱟᱹᱨ ᱢᱟᱦᱟ 22 ᱰᱤᱥᱮᱢᱵᱚᱨ 2023 ᱨᱮᱭᱟᱜ ᱱᱚᱝᱠᱟᱱ ᱜᱚᱨᱚᱵᱟᱱ ᱢᱟᱦᱟ ᱨᱮ ᱤᱧ ᱥᱮᱫ ᱠᱷᱚᱱ ᱟᱵᱚ ᱛᱟᱞᱟᱨᱮ ᱱᱚᱰᱮ ᱢᱮᱱᱟᱜ ᱵᱚᱱ ᱡᱩᱜᱤᱰᱤ ᱵᱟᱠᱷᱮᱨ ᱨᱮᱱ ᱢᱟᱹᱡᱷᱤ ᱯᱟᱨᱟᱱᱤᱠ, ᱢᱚᱬᱮ ᱠᱚ ᱛᱩᱨᱩᱭ ᱠᱚ, ᱜᱚ ᱵᱟᱵᱟ, ᱜᱟᱛᱮ ᱵᱚᱭᱦᱟ ᱠᱚ ᱥᱚᱸᱜᱮ ᱛᱮ ᱱᱚᱰᱮ ᱥᱮᱴᱮᱨ ᱟᱠᱟᱱ ᱥᱚᱢᱟᱡᱽ ᱨᱮᱱ ᱫᱚᱨᱚᱫᱤᱭᱟᱹ, ᱢᱮᱱ ᱠᱮᱭᱟ ᱵᱚᱱ ᱟᱵᱚᱨᱮᱱ ᱟᱹᱭᱩᱨᱤᱡ ᱥᱤᱵᱩ ᱢᱩᱨᱢᱩ, ᱢᱟᱹᱱ ᱫᱮᱣᱟᱱ ᱵᱮᱥᱨᱟ, ᱱᱟᱭᱠᱮ ᱵᱟᱵᱟ ᱯᱨᱮᱢᱪᱟᱸᱫᱽ ᱠᱤᱥᱠᱩ, ᱟᱨ ᱡᱚᱛᱚ ᱱᱚᱰᱮ ᱯᱟᱹᱴᱷᱩᱣᱟᱹ ᱠᱚ, ᱤᱧ ᱥᱮᱫ ᱠᱷᱚᱱ ᱟᱹᱰᱤ ᱟᱹᱰᱤ ᱜᱩᱱᱢᱟᱱ ᱡᱚᱦᱟᱨ ᱤᱧ ᱪᱟᱞ ᱟᱵᱚᱱ ᱠᱟᱱᱟ᱾ ᱪᱮ ᱟᱵᱚ ᱱᱚᱣᱟ ᱥᱟᱱᱛᱟᱞᱤ ᱯᱟᱹᱨᱥᱤ ᱢᱟᱦᱟ ᱵᱚᱱ ᱢᱟᱱᱟᱣᱮᱫ ᱠᱟᱱ, ᱱᱚᱣᱟ ᱪᱮᱫᱟᱜ ᱵᱚᱱ ᱢᱟᱱᱟᱣ ᱮᱫᱟ? ᱚᱠᱚᱭ ᱞᱟᱹᱜᱤᱫ ᱵᱚᱱ ᱢᱟᱱᱟᱣ ᱮᱫᱟ? ᱫᱤᱥᱟᱹᱭ ᱢᱟᱵᱚᱱ, ᱱᱚᱣᱟ ᱯᱟᱹᱨᱥᱤ ᱨᱮᱭᱟᱜ ᱨᱮᱸᱜᱮᱡ ᱥᱮᱫᱟᱭ ᱠᱷᱚᱱ ᱜᱮ ᱛᱟᱦᱮᱸ ᱠᱟᱱᱟ, ᱢᱮᱱᱠᱷᱟᱱ ᱚᱠᱛᱚ ᱯᱟᱨᱚᱢ ᱪᱟᱞᱟᱣᱮᱱ ᱨᱮᱦᱚᱸ ᱟᱭᱢᱟ ᱞᱮᱠᱟᱱᱟᱜ ᱟᱠᱚᱴ ᱥᱮ ᱟᱵᱚ ᱵᱚᱱ ᱵᱟᱲᱟᱭ ᱜᱮ, ᱟᱵᱚ ᱢᱟ ᱦᱚᱲ ᱨᱮᱸᱜᱮᱡ ᱱᱟᱪᱟᱨ, ᱟᱭᱢᱟ ᱞᱮᱠᱟᱱᱟᱜ ᱠᱚᱥᱴᱚ, ᱟᱭᱢᱟ ᱞᱮᱠᱟᱱᱟᱜ ᱡᱟᱹᱱᱩᱢ ᱛᱟᱦᱮᱱ ᱛᱟᱵᱚᱱᱟ᱾ ᱚᱱᱟ ᱠᱚ ᱵᱟᱝᱢᱟ ᱢᱤᱫ ᱟᱲᱮ ᱠᱟᱛᱮ ᱟᱵᱚᱨᱮᱱ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩᱣᱟᱜ ᱠᱩᱨᱩᱢᱩᱴᱩ ᱛᱮ 1925 ᱨᱮ ᱱᱚᱣᱟ ᱚᱞ ᱥᱟᱹᱛ ᱞᱮᱱᱟ᱾ ᱟᱹᱰᱤ ᱫᱩᱠ ᱨᱮᱭᱟᱜ ᱠᱟᱛᱷᱟ ᱱᱤᱭᱟᱹ ᱦᱚᱸ ᱢᱮᱱᱟᱜᱼᱟ ᱡᱮ ᱱᱤᱛ ᱦᱟᱹᱵᱤᱡ ᱟᱵᱚᱣᱟᱜ ᱱᱚᱣᱟ ᱯᱟᱹᱨᱥᱤ ᱚᱞ ᱟᱠᱟᱱ ᱨᱮᱦᱚᱸ ᱵᱟᱝ ᱡᱤᱛᱠᱟᱹᱨ ᱦᱩᱭ ᱫᱟᱲᱮᱭᱟᱜ ᱠᱟᱱᱟ᱾ ᱟᱴᱷᱣᱤ ᱚᱱᱩᱥᱩᱪᱤ ᱨᱮ ᱫᱚᱨᱡᱽ ᱞᱮᱱᱟ, ᱟᱵᱚ ᱵᱚᱱ ᱫᱤᱥᱟᱹᱭ ᱢᱟ, 22 ᱰᱤᱥᱮᱢᱵᱚᱨ 2023 ᱦᱤᱞᱳᱜ ᱟᱨ 22 ᱰᱤᱥᱮᱢᱵᱚᱨ 2003 ᱨᱮ ᱞᱳᱠᱥᱚᱵᱷᱟ, ᱨᱟᱡᱽᱥᱚᱵᱷᱟ ᱠᱷᱚᱱ ᱱᱚᱣᱟ ᱯᱟᱨᱤᱛ ᱞᱮᱱᱟ᱾ ᱟᱨ ᱵᱚᱱ ᱵᱟᱲᱟᱭ ᱢᱟ, 4 ᱡᱟᱱᱩᱣᱟᱨᱤ 2004 ᱨᱮ ᱢᱟᱦᱟᱢᱩᱦᱤᱢ ᱨᱟᱥᱴᱨᱚᱯᱚᱛᱤ ᱦᱚᱛᱮᱛᱮ ᱱᱚᱣᱟ ᱫᱚᱥᱠᱚᱛ ᱠᱟᱛᱮ ᱚᱞ ᱥᱚᱫᱚᱨ ᱞᱮᱱᱟ᱾ ᱥᱟᱱᱛᱟᱞᱤ ᱯᱟᱹᱨᱥᱤ ᱨᱮᱭᱟᱜ ᱢᱤᱫᱴᱟᱝ ᱤᱧᱟᱹᱜ ᱵᱤᱛᱟᱹᱣᱟᱜ ᱠᱟᱛᱷᱟᱧ ᱞᱟᱹᱭ ᱥᱚᱫᱚᱨ ᱟᱵᱚᱱ ᱠᱟᱱᱟ᱾ ᱤᱧᱟᱹᱜ ᱱᱤᱛᱚᱜ ᱚᱠᱟᱨᱮ ᱤᱧᱤᱧ ᱚᱞᱚᱜ ᱠᱟᱱ, ᱨᱟᱸᱪᱤ ᱤᱭᱩᱱᱤᱵᱷᱟᱨᱥᱤᱴᱤ, ᱨᱟᱸᱪᱤ ᱨᱮ, ᱢᱮᱱᱠᱷᱟᱱ ᱚᱱᱟ ᱨᱟᱸᱪᱤ ᱤᱭᱩᱱᱤᱵᱷᱟᱨᱥᱤᱴᱤ ᱱᱤᱛᱚᱜ ᱵᱟᱨ ᱦᱟᱹᱴᱤᱧ ᱨᱮ ᱦᱟᱹᱴᱤᱧ ᱮᱱᱟ ᱟᱨ ᱚᱸᱰᱮ ᱱᱤᱛᱚᱜ ᱰᱚᱠᱴᱚᱨ ᱥᱭᱟᱢᱟ ᱯᱨᱚᱥᱟᱫᱽ ᱵᱤᱥᱥᱚᱵᱤᱫᱽᱫᱟᱞᱚᱭ ᱧᱩᱛᱩᱢ ᱠᱟᱛᱮ ᱚᱱᱟ ᱠᱚ ᱦᱟᱹᱴᱤᱧ ᱠᱮᱫᱟ᱾ ᱛᱚᱵᱮ ᱚᱸᱰᱮ ᱱᱤᱛᱚᱜ ᱟᱞᱮ ᱠᱷᱚᱡ ᱡᱩᱱᱤᱭᱟᱨ, ᱢᱟᱱᱮ ᱵᱤᱮ ᱥᱟᱱᱛᱟᱞᱤ, ᱟᱵᱚ ᱵᱚᱱ ᱵᱟᱲᱟᱭᱟ ᱥᱟᱱᱛᱟᱞᱤ ᱛᱤᱱᱟᱹᱜ ᱢᱟᱨᱟᱝ ᱟᱵᱚᱣᱟᱜ ᱜᱚᱜᱚ ᱟᱲᱟᱝ ᱛᱤᱱᱟᱹᱜ ᱢᱟᱨᱟᱝ ᱢᱮᱱᱟᱜᱼᱟ, ᱱᱚᱰᱮ ᱵᱚᱱ ᱧᱮᱞ ᱥᱟᱢᱟ ᱫᱟᱲᱮᱭᱟᱜᱼᱟ᱾ ᱟᱵᱚᱣᱟᱜ ᱚᱸᱰᱮ ᱟᱞᱮ ᱵᱤᱮ ᱨᱮ ᱥᱟᱱᱛᱟᱞᱤ ᱛᱮᱠᱚ ᱵᱤᱮ ᱠᱟᱱᱟ, ᱩᱱᱠᱩ 100 ᱜᱚᱴᱟᱝ ᱞᱟᱜᱽᱵᱷᱟᱜᱽ ᱢᱮᱱᱟᱜ ᱠᱚᱣᱟ᱾ ᱟᱨ ᱟᱞᱮ ᱯᱤᱡᱤ ᱰᱤᱯᱟᱨᱴ ᱨᱮ ᱠᱚᱲᱟ ᱠᱩᱲᱤ ᱢᱤᱞᱟᱹᱣ ᱠᱟᱛᱮ 150 ᱠᱷᱚᱱ ᱰᱷᱮᱨ ᱢᱮᱱᱟᱜ ᱞᱮᱭᱟ᱾ ᱛᱚᱵᱮ ᱤᱱ ᱢᱟᱨᱟᱝ ᱨᱟᱸᱪᱤ ᱨᱮ ᱟᱵᱚᱣᱟᱜ ᱥᱟᱱᱛᱟᱞᱤ ᱯᱟᱹᱨᱥᱤ ᱵᱟᱠᱷᱨᱟ ᱟᱭᱢᱟ ᱟᱭᱢᱟ ᱟᱞᱮ ᱠᱷᱚᱡ ᱞᱟᱦᱟ ᱠᱚ ᱛᱟᱦᱮᱸ ᱠᱟᱱᱟ, ᱪᱮᱫᱟᱜ ᱡᱮ ᱚᱸᱰᱮ ᱫᱚ ᱥᱤᱴ ᱡᱚ ᱟᱞᱚᱴ ᱠᱟᱱᱟ, 100 ᱜᱚᱴᱟᱝ ᱠᱚᱲᱟ ᱠᱩᱲᱤ ᱠᱚ ᱦᱟᱛᱟᱣ ᱠᱚᱣᱟ ᱢᱮᱱ ᱠᱟᱛᱮ ᱟᱹᱰᱤ ᱫᱩᱠ ᱨᱮᱭᱟᱜ ᱠᱟᱛᱷᱟ ᱛᱟᱦᱮᱱ ᱠᱟᱱ ᱛᱟᱦᱮᱱᱟ ᱡᱮ ᱵᱚᱞᱮ ᱚᱱᱟ ᱤᱭᱩᱱᱤᱵᱷᱟᱨᱥᱤᱴᱤ ᱨᱮᱦᱚᱸ ᱵᱟᱝᱜᱟᱞᱤ ᱥᱮ ᱮᱴᱟᱜ ᱡᱟᱹᱛ ᱠᱚ ᱟᱵᱚᱣᱟᱜ ᱵᱷᱟᱥᱟ ᱠᱚ ᱯᱟᱲᱦᱟᱜ ᱠᱟᱱ ᱛᱟᱦᱮᱱᱟ᱾ ᱚᱱᱟ ᱨᱮᱭᱟᱜ ᱢᱟᱱᱮ ᱟᱵᱚ ᱵᱚᱱ ᱵᱩᱡᱷᱟᱹᱣ ᱠᱮᱭᱟ, ᱟᱹᱠᱷᱤᱨ ᱪᱮᱫᱟᱜ ᱟᱵᱚᱣᱟᱜ ᱥᱟᱱᱛᱟᱞᱤ ᱵᱷᱟᱥᱟ ᱮᱴᱟᱜ ᱦᱚᱲ ᱯᱟᱲᱦᱟᱜ ᱠᱚ ᱢᱮᱱ ᱡᱚᱝ ᱠᱟᱱᱟ? ᱜᱚᱜᱚ ᱛᱟᱠᱚ, ᱵᱟᱵᱟ ᱛᱟᱠᱚ, ᱛᱤᱱᱟᱹᱜ ᱵᱚᱱ ᱜᱤᱫᱽᱨᱟᱹᱣᱟᱱ, ᱢᱮᱱᱟᱜ ᱵᱚᱱ, ᱤᱧ ᱵᱟᱲᱟᱭ ᱦᱚᱪᱚᱭᱮᱫ ᱵᱚᱱᱟ ᱥᱟᱱᱛᱟᱞᱤ ᱵᱷᱟᱥᱟ ᱨᱮᱭᱟᱜ ᱢᱟᱱᱮ ᱭᱟ ᱢᱚᱦᱚᱛᱚ ᱱᱤᱛᱚᱜ ᱪᱮᱫ ᱢᱮᱱᱟᱜᱼᱟ᱾ ᱥᱩᱨ ᱫᱤᱱ ᱜᱮ ᱟᱹᱰᱤ ᱫᱩᱠ ᱨᱮᱭᱟᱜ ᱠᱟᱛᱷᱟ ᱛᱟᱦᱮᱸ ᱠᱟᱱᱟ᱾ ᱥᱩᱨ ᱫᱤᱱ ᱜᱮ ᱵᱤᱵᱤᱫ ᱵᱷᱟᱨᱛᱤ, ᱵᱤᱵᱤᱫ ᱵᱷᱟᱨᱛᱤ ᱵᱚᱱ ᱵᱟᱲᱟᱭ ᱜᱮᱭᱟ, ᱨᱮᱰᱤᱭᱳ ᱨᱮᱵᱚᱱ ᱟᱸᱡᱚᱢᱮ, ᱚᱠᱟ ᱫᱚ ᱚᱱᱟ ᱵᱤᱵᱤᱫ ᱵᱷᱟᱨᱛᱤ ᱨᱮ ᱦᱚᱲ ᱠᱚ ᱞᱟᱹᱜᱤᱫ ᱵᱷᱮᱠᱮᱱᱥᱤ ᱩᱰᱩᱠ ᱱᱟ᱾ ᱟᱨ ᱦᱚᱲ ᱠᱚᱣᱟᱜ ᱵᱷᱮᱠᱮᱱᱥᱤ ᱟᱴ ᱜᱚᱴᱮᱡ ᱩᱰᱩᱠ ᱱᱟ, ᱵᱚᱞᱮ ᱡᱟᱦᱟᱸᱭ ᱜᱮ ᱥᱟᱱᱛᱟᱞᱤ ᱚᱞ ᱯᱟᱲᱦᱟᱣ ᱟᱠᱟᱱ, ᱨᱚᱲ ᱫᱟᱲᱮᱭᱟᱭ, ᱚᱞ ᱫᱟᱲᱮᱭᱟᱜ, ᱟᱨ ᱜᱟᱹᱠᱷᱩᱲ ᱢᱟᱪᱷᱟ ᱜᱟᱞᱢᱟᱨᱟᱣ ᱥᱮ ᱟᱹᱫ ᱨᱮᱭᱟᱜ ᱠᱟᱛᱷᱟ ᱠᱚ ᱡᱮ ᱠᱟᱛᱷᱟᱭ ᱵᱟᱲᱟᱭ, ᱚᱱᱠᱟᱱ ᱠᱚᱣᱟᱜ ᱢᱤᱫᱴᱟᱝ ᱯᱚᱨᱤᱠᱷᱟ ᱦᱩᱭᱱᱟ ᱟᱨ ᱟᱴ ᱜᱚᱴᱮᱡ ᱥᱤᱴ ᱛᱟᱦᱮᱸ ᱠᱟᱱᱟ᱾ ᱟᱹᱰᱤ ᱵᱷᱟᱵᱽᱱᱟ ᱨᱮᱭᱟᱜ ᱠᱟᱛᱷᱟ, ᱟᱞᱮ ᱠᱷᱚᱡ ᱞᱟᱹᱴᱩ ᱠᱚᱣᱟᱜ, ᱢᱟᱱᱮ ᱟᱞᱮ ᱫᱚ ᱵᱟᱞᱮ ᱯᱟᱲᱦᱟᱣ ᱯᱟᱨᱚᱢ ᱠᱟᱱ ᱛᱟᱦᱮᱱᱟ, ᱱᱤᱛᱚᱜ ᱦᱩᱭ ᱞᱮᱱᱠᱷᱟᱱ ᱫᱚ ᱱᱤᱛᱚᱜ ᱫᱚᱞᱮ ᱛᱤᱭᱟᱹᱜ ᱠᱮᱫᱟ᱾ ᱛᱚᱵᱮ ᱩᱱᱨᱮ ᱢᱚᱴᱷᱮ ᱟᱵᱚᱨᱮᱱ ᱢᱚᱴᱷᱮ ᱯᱮᱭᱟ ᱠᱚ ᱯᱟᱥ ᱮᱱᱟ᱾ ᱯᱟᱥ ᱫᱚ ᱵᱟᱝ, ᱢᱤᱫᱴᱟᱝ ᱚᱱᱟ ᱛᱟᱞᱟᱨᱮ ᱟᱨᱤᱧ ᱯᱩᱨᱛᱩᱞ ᱠᱟᱛᱷᱟᱧ ᱟᱹᱜᱩᱭᱮᱫᱟ᱾ ᱢᱤᱫᱴᱟᱝ ᱦᱟᱡᱟᱨᱤᱵᱟᱜᱽ ᱨᱮ ᱤᱧ ᱦᱟᱭ ᱥᱠᱩᱞ ᱨᱤᱧ ᱛᱟᱦᱮᱱ ᱠᱟᱱ ᱛᱟᱦᱮᱱᱟ᱾ ᱚᱸᱰᱮ ᱟᱞᱮ ᱢᱤᱫᱴᱟᱝ ᱥᱟᱱᱛᱟᱞᱤ ᱯᱟᱲᱦᱟᱣᱮᱫ ᱞᱮ ᱛᱟᱦᱮᱱᱟ, ᱥᱚᱨᱮᱱ ᱢᱟᱦᱟᱥᱚᱭ ᱛᱟᱦᱮᱸ ᱠᱟᱱᱟ ᱪᱟᱹᱠᱟᱹᱭ ᱵᱟᱱᱫᱟ ᱨᱮᱱ᱾ ᱟᱫᱚ ᱩᱱᱤ ᱨᱮᱱ ᱵᱤᱴᱤ ᱜᱤᱫᱽᱨᱟᱹ ᱥᱮᱱᱴ ᱡᱮᱵᱤᱭᱟᱨ ᱦᱟᱡᱟᱨᱤᱵᱟᱜᱽ ᱨᱮ ᱯᱟᱲᱦᱟᱜ ᱠᱟᱱ ᱛᱟᱦᱮᱱᱟ᱾ ᱟᱫᱚ ᱩᱱᱤ ᱠᱩᱲᱤ ᱜᱤᱫᱽᱨᱟᱹ ᱫᱚ ᱛᱤᱥ ᱦᱚᱸ ᱯᱨᱟᱭᱤᱡᱽ ᱫᱚ ᱵᱟᱭ ᱡᱤᱛᱟᱹᱣ ᱠᱟᱱ ᱛᱟᱭ ᱛᱟᱦᱮᱱᱟ᱾ ᱟᱫᱚ ᱢᱤᱫ ᱫᱤᱱ ᱫᱚ ᱯᱨᱟᱭᱤᱡᱽ ᱮ ᱜᱚᱜ ᱟᱹᱜᱩ ᱠᱮᱫᱟ ᱟᱨ ᱢᱮᱛᱟᱭ ᱠᱟᱱᱟ, "ᱵᱟᱵᱟ, ᱤᱧ ᱫᱚ ᱯᱨᱟᱭᱤᱡᱽ ᱤᱧ ᱡᱤᱛᱟᱹᱣ ᱦᱮᱡ ᱟᱠᱟᱱᱟ᱾" ᱟᱨ ᱢᱮᱱᱫᱟ, "ᱟᱹᱰᱤ ᱢᱚᱡᱽ ᱵᱤᱴᱤ, ᱛᱤᱦᱤᱧ ᱛᱚᱨᱮᱢ ᱡᱤᱛᱟᱹᱣ ᱦᱮᱡ ᱟᱠᱟᱱᱟ, ᱤᱱᱟᱹᱜ ᱫᱤᱱ ᱵᱟᱢ ᱡᱤᱛᱟᱹᱣ ᱫᱟᱲᱮᱭᱟᱜ ᱠᱟᱱ ᱛᱟᱦᱮᱱᱟ᱾" ᱟᱫᱚᱭ ᱢᱮᱛᱟᱭ ᱠᱟᱱᱟ, "ᱦᱮᱸᱫᱟ ᱵᱤᱴᱤ, ᱛᱤᱱᱟᱹᱜ ᱵᱚᱞᱮ ᱚᱱᱟ ᱫᱚᱨ ᱛᱟᱦᱮᱸ ᱠᱟᱱ ᱛᱟᱠᱚᱣᱟ, ᱫᱚᱨ ᱛᱟᱦᱮᱸ ᱠᱟᱱᱟ 100 ᱢᱤᱴᱟᱨ ᱟᱨ 200 ᱢᱤᱴᱟᱨ ᱡᱚ ᱵᱷᱤ ᱛᱟᱦᱮᱸ ᱠᱟᱱᱟ᱾ ᱛᱚᱵᱮ ᱚᱱᱟ ᱫᱚᱨ ᱨᱮ ᱩᱱᱤ ᱫᱚ ᱯᱨᱟᱭᱤᱡᱽ ᱮ ᱡᱤᱛᱟᱹᱣ ᱮᱱᱟ᱾ ᱟᱫᱚᱭ ᱢᱮᱛᱟᱭ ᱠᱟᱱᱟ, "ᱦᱮᱸᱫᱟ ᱵᱤᱴᱤ, ᱛᱤᱱᱟᱹᱜ ᱯᱮ ᱛᱟᱦᱮᱸ ᱠᱟᱱᱟ?" ᱟᱫᱚᱭ ᱢᱮᱱᱫᱟ, "ᱯᱮᱭᱟᱜ ᱞᱮ ᱛᱟᱦᱮᱸ ᱠᱟᱱᱟ᱾" ᱟᱫᱚᱭ ᱢᱮᱛᱟᱭ ᱠᱟᱱᱟ, "ᱟᱢ ᱫᱚ ᱚᱠᱟᱴᱟᱜ ᱯᱨᱟᱭᱤᱡᱽ ᱮᱢ ᱡᱤᱛᱟᱹᱣ ᱮᱱᱟ?" ᱟᱫᱚᱭ ᱢᱮᱱᱫᱟ, "ᱤᱧ ᱫᱚ ᱛᱷᱟᱨᱰ ᱯᱨᱟᱭᱤᱡᱽ ᱤᱧ ᱡᱤᱛᱟᱹᱣ ᱠᱟᱱᱟ᱾" ᱟᱫᱚ ᱠᱟᱛᱷᱟ ᱵᱩᱡᱷᱟᱹᱣ ᱨᱮᱭᱟᱜ, ᱵᱮᱪᱟᱨᱟ ᱩᱱᱠᱩ ᱯᱮᱭᱟ ᱜᱮᱭᱟ ᱠᱚ᱾ ᱟᱫᱚ ᱡᱚᱵᱚᱨᱫᱚᱥᱛᱤ ᱠᱚ ᱴᱷᱮᱞᱟᱣ ᱛᱟᱜ ᱠᱟᱫᱮᱭᱟ᱾ ᱟᱫᱚ ᱢᱮᱱᱫᱟ, "ᱦᱮᱸ, ᱯᱨᱟᱭᱤᱡᱽ ᱤᱧᱤᱧ ᱡᱤᱛᱟᱹᱣ ᱮᱱᱟ᱾" ᱚᱱᱟ ᱞᱮᱠᱟ, ᱚᱱᱟ ᱡᱚ ᱚᱰᱚᱠ ᱞᱮᱱᱟ ᱟᱴ ᱜᱚᱴᱮᱡ ᱥᱤᱴ, ᱚᱱᱟᱨᱮ ᱟᱵᱚ ᱥᱟᱱᱛᱟᱞ ᱠᱚᱲᱟ ᱠᱩᱲᱤ ᱯᱮᱨᱮᱡ ᱜᱮ ᱵᱟᱠᱚ ᱯᱮᱨᱮᱡ ᱞᱮᱫᱟ᱾ ᱯᱮᱨᱮᱡ ᱜᱮ ᱢᱚᱴᱷᱮ ᱯᱮᱭᱟ ᱠᱚ ᱯᱮᱨᱮᱡ ᱟᱠᱟᱫ ᱛᱟᱦᱮᱱᱟ᱾ ᱟᱹᱰᱤ ᱫᱩᱠ ᱨᱮᱭᱟᱜ ᱠᱟᱛᱷᱟ᱾ ᱚᱱᱟᱨᱮ ᱯᱟᱸᱪ ᱜᱚᱴᱮᱡ, ᱱᱤᱛᱚᱜ ᱯᱮᱭᱟ ᱫᱚ ᱥᱤᱴ ᱠᱷᱟᱹᱞᱤ ᱜᱮ ᱛᱟᱦᱮᱸᱭᱮᱱᱟ, ᱯᱟᱸᱪ ᱜᱚᱴᱮᱡ ᱠᱚ ᱯᱮᱨᱮᱡ ᱮᱱᱟ᱾ ᱯᱟᱸᱪ ᱜᱚᱴᱮᱡ ᱨᱮ ᱢᱤᱫᱴᱟᱝ ᱫᱚ ᱵᱟᱹᱰᱷᱤ ᱠᱚᱲᱟᱭ ᱵᱚᱞᱚᱭᱮᱱᱟ ᱟᱨ ᱢᱤᱫᱴᱟᱝ ᱫᱚ ᱵᱮᱝᱜᱚᱞᱤ ᱵᱚᱞᱚᱭᱮᱱᱟ, ᱟᱨ ᱯᱮᱭᱟ ᱱᱤᱛᱚᱜ ᱦᱚᱲ ᱢᱮᱱᱟᱜ ᱠᱚᱣᱟ᱾ ᱵᱟᱨᱭᱟ ᱫᱩᱢᱠᱟ ᱨᱮᱱ ᱠᱟᱱᱟ ᱠᱤᱱ, ᱢᱤᱫᱴᱟᱝ ᱥᱟᱨᱟᱭᱠᱮᱞᱟ ᱨᱮᱱ ᱠᱟᱱᱟᱭ᱾ ᱛᱚᱵᱮ ᱦᱚᱲᱟᱜ ᱭᱟ ᱜᱚᱜᱚ ᱟᱲᱟᱝ ᱠᱟᱛᱷᱟ ᱤᱱᱟᱹᱜ ᱢᱟᱨᱟᱝᱟ᱾ ᱟᱯᱮ ᱱᱚᱰᱮ ᱟᱹᱰᱤ ᱢᱚᱡᱽ ᱦᱮᱢᱵᱨᱚᱢ ᱚᱞ ᱤᱛᱩᱱ ᱟᱥᱲᱟ ᱡᱩᱜᱤᱰᱤ ᱨᱮᱯᱮ ᱯᱟᱲᱦᱟᱜ ᱠᱟᱱ ᱛᱟᱵᱚᱱ ᱜᱤᱫᱽᱨᱟᱹ ᱠᱚ, ᱟᱹᱰᱤ ᱨᱟᱹᱥᱠᱟᱹ ᱨᱮᱭᱟᱜ ᱠᱟᱛᱷᱟ ᱠᱟᱱᱟ᱾ ᱟᱯᱮ ᱡᱟᱣᱜᱮ ᱠᱩᱨᱩᱢᱩᱴᱩᱭ ᱛᱟᱵᱚᱱ ᱯᱮ, ᱜᱚᱜᱚ ᱛᱟᱠᱚ, ᱵᱟᱵᱟ ᱛᱟᱠᱚ, ᱜᱤᱫᱽᱨᱟᱹ ᱡᱟᱣᱜᱮ ᱟᱯᱮ ᱱᱚᱰᱮ ᱚᱞᱚᱜ ᱴᱷᱟᱶ ᱨᱮᱯᱮ ᱠᱳᱞ ᱠᱚᱣᱟ, ᱦᱤᱡᱩᱜ ᱟᱠᱚ, ᱪᱮᱫ ᱟᱠᱚ᱾ ᱚᱞ ᱪᱤᱠᱤ ᱟᱵᱚᱣᱟᱜ ᱪᱤᱠᱤ ᱡᱚ ᱠᱟᱱ ᱦᱚᱲ ᱠᱚᱣᱟᱜ ᱟᱹᱰᱤ ᱢᱟᱨᱟᱝ ᱟᱹᱨᱥᱤ ᱠᱟᱱᱟ᱾ ᱱᱚᱣᱟ ᱟᱹᱨᱥᱤ ᱟᱵᱚ ᱡᱚᱛᱚ ᱠᱚᱛᱮ ᱚᱠᱟ ᱞᱮᱠᱟ ᱵᱚᱱ ᱡᱚᱜᱟᱣ ᱡᱚᱛᱚᱱ, ᱚᱱᱟ ᱠᱚᱫᱚ ᱟᱵᱚᱣᱟᱜ ᱛᱤ ᱨᱮᱜᱮ ᱢᱮᱱᱟᱜᱼᱟ᱾ ᱵᱟᱹᱭ ᱵᱟᱹᱭ ᱛᱮ ᱱᱤᱛᱚᱜ ᱵᱚᱱ ᱵᱟᱲᱟᱭᱮᱫ ᱠᱟᱱᱟ, ᱟᱵᱚ ᱜᱤᱨᱤᱰᱤ ᱠᱚᱞᱮᱡᱽ ᱜᱤᱨᱤᱰ ᱨᱮᱦᱚᱸ ᱟᱹᱰᱤ ᱢᱚᱡᱽ ᱵᱤᱮ ᱨᱮᱭᱟᱜ ᱥᱟᱱᱛᱟᱞᱤ ᱛᱮ ᱯᱟᱲᱦᱟᱣ ᱪᱟᱞᱟᱜ ᱠᱟᱱᱟ᱾ ᱟᱫᱚ ᱚᱱᱟᱛᱤᱧ ᱢᱮᱱᱟ, ᱜᱤᱫᱽᱨᱟᱹ ᱠᱚ ᱢᱚᱱᱮ ᱞᱟᱜᱟᱣ ᱠᱟᱛᱮ ᱵᱚᱱ ᱯᱟᱲᱦᱟᱜᱼᱟ ᱟᱨ ᱞᱟᱦᱟ ᱥᱮᱫ ᱪᱟᱞᱟᱜ ᱞᱟᱹᱜᱤᱫ ᱯᱮ ᱠᱩᱨᱩᱢᱩᱴᱩᱭ ᱛᱟᱵᱚᱱᱟ᱾ ᱤᱧ ᱦᱚᱸ ᱱᱤᱭᱟᱹ ᱠᱚᱨᱮ ᱜᱤᱧ ᱛᱟᱦᱮᱱᱟ, ᱚᱠᱟ ᱫᱚ ᱨᱟᱸᱪᱤ ᱨᱤᱧ ᱛᱟᱦᱮᱱ ᱥᱮ ᱱᱤᱭᱟᱹ ᱠᱚᱨᱮ ᱜᱮᱞᱮ ᱛᱟᱦᱮᱱᱟ᱾ ᱱᱩᱠᱩ ᱟᱹᱭᱩᱨ ᱠᱚ, ᱵᱟᱵᱟ ᱛᱟᱠᱚ ᱢᱮᱱᱟᱜ ᱠᱚᱣᱟ ᱟᱨ ᱵᱚᱭᱦᱟ ᱠᱚ ᱢᱮᱱᱟᱜ ᱠᱚᱣᱟ᱾ ᱡᱟᱦᱟᱸ ᱞᱮᱠᱟᱱ ᱚᱱᱠᱟ ᱚᱞᱚᱜ ᱯᱟᱲᱦᱟᱜ ᱨᱮ ᱥᱮ ᱟᱯᱮ ᱱᱚᱰᱮ ᱦᱮᱢᱵᱨᱚᱢ ᱚᱞ ᱟᱛᱟᱝ, ᱚᱞ ᱤᱛᱩᱱ ᱟᱥᱲᱟ ᱨᱮᱯᱮ ᱯᱟᱹᱴᱷᱩᱣᱟᱹ ᱠᱚ, ᱟᱯᱮ ᱠᱚ ᱡᱩᱫᱤ ᱚᱱᱠᱟᱱᱟᱜ ᱠᱟᱹᱢᱤ ᱦᱚᱨᱟ ᱨᱮ ᱟᱞᱮ ᱥᱮᱫ ᱠᱷᱚᱱ ᱥᱮ ᱤᱧ ᱥᱮᱫ ᱠᱷᱚᱱ ᱡᱟᱦᱟᱱ ᱠᱟᱹᱢᱤ ᱦᱩᱭ ᱫᱟᱲᱮᱭᱟᱜᱼᱟ, ᱜᱚᱲᱚ ᱯᱮ ᱠᱷᱚᱡᱽ ᱫᱟᱲᱮᱭᱟᱜᱼᱟ᱾ ᱜᱚᱲᱚ ᱞᱟᱹᱜᱤᱫ ᱤᱧ ᱠᱩᱨᱩᱢᱩᱴᱩ ᱜᱮᱭᱟ, ᱪᱮᱫᱟᱜ ᱡᱮ ᱟᱭᱢᱟ ᱠᱚ ᱞᱟᱹᱜᱤᱫ ᱠᱤᱛᱟᱹᱵ ᱠᱚ ᱨᱮᱭᱟᱜ ᱵᱮᱵᱚᱥᱛᱷᱟ ᱦᱩᱭ ᱟᱠᱟᱱᱟ᱾ ᱟᱹᱰᱤ ᱟᱭᱢᱟ ᱨᱟᱸᱪᱤ ᱠᱷᱚᱡ ᱜᱮ ᱟᱭᱢᱟ ᱠᱚ ᱯᱷᱳᱱᱟ, ᱵᱟᱝᱢᱟ ᱱᱚᱣᱟ ᱠᱤᱛᱟᱹᱵ ᱦᱟᱱᱟ ᱠᱤᱛᱟᱹᱵ ᱡᱟᱹᱨᱩᱲ ᱟᱞᱮᱭᱟ᱾ ᱟᱞᱮ ᱯᱟᱨᱥᱟᱞ ᱠᱟᱛᱮ ᱚᱱᱮ ᱫᱩᱢᱠᱟ, ᱥᱟᱦᱮᱵᱽᱜᱚᱸᱡᱽ ᱟᱨ ᱟᱹᱰᱤ ᱨᱟᱹᱥᱠᱟᱹ ᱨᱮᱭᱟᱜ ᱠᱟᱛᱷᱟ, ᱟᱥᱟᱢ ᱦᱟᱹᱵᱤᱡ ᱠᱤᱛᱟᱹᱵ ᱤᱧ ᱠᱳᱞ ᱟᱠᱟᱫᱟ ᱵᱟᱭ ᱯᱳᱥᱴ᱾ ᱟᱨ ᱟᱵᱚ ᱢᱟ ᱱᱚᱰᱮ ᱢᱟ 24 ᱜᱷᱚᱱᱴᱟ ᱵᱟᱥ ᱦᱤᱡᱩᱜ ᱠᱟᱱ ᱛᱟᱵᱚᱱ᱾ ᱛᱚᱵᱮ ᱚᱱᱟ ᱦᱚᱛᱮ ᱛᱮᱦᱚᱸ ᱞᱮ ᱠᱳᱞ ᱟᱠᱟᱫᱟ᱾ ᱟᱯᱮ ᱢᱚᱱᱮ ᱞᱟᱜᱟᱣ ᱠᱟᱛᱮ ᱯᱟᱲᱦᱟᱜ ᱛᱟᱵᱚᱱ ᱯᱮ᱾ ᱟᱨ ᱡᱟᱣᱜᱮ ᱦᱮᱢᱵᱨᱚᱢ ᱩᱞ ᱚᱞ ᱤᱛᱩᱱ ᱟᱥᱲᱟ ᱨᱮ ᱚᱠᱟ ᱫᱚ ᱟᱹᱠᱤᱞ ᱯᱮ ᱦᱟᱢᱮᱴ ᱡᱚᱝ ᱠᱟᱱ, ᱚᱱᱟ ᱫᱚ ᱟᱹᱰᱤ ᱜᱮ ᱵᱷᱟᱹᱜᱽ ᱜᱮᱭᱟ᱾ ᱱᱚᱰᱮ ᱱᱩᱭ ᱦᱮᱢᱵᱨᱚᱢ ᱥᱟᱨ ᱚᱠᱟᱭ ᱟᱨ ᱥᱚᱸᱜᱮ ᱛᱮᱱ ᱠᱚ, ᱟᱯᱮ ᱱᱚᱰᱮ ᱟᱹᱰᱤ ᱢᱟᱨᱟᱝ ᱠᱩᱨᱩᱢᱩᱴᱩ ᱛᱮ ᱥᱟᱹᱨᱤᱜᱮ ᱱᱤᱱ ᱢᱟᱨᱟᱝ ᱟᱥᱲᱟ ᱯᱮ ᱡᱷᱤᱡ ᱠᱟᱜ ᱛᱟᱵᱚᱱᱟ᱾ ᱱᱤᱭᱟᱹ ᱠᱚᱨᱮ ᱞᱟᱹᱜᱤᱫ ᱢᱤᱫᱴᱟᱝ ᱟᱹᱨᱥᱤ ᱠᱟᱱᱟ ᱯᱮ᱾ ᱢᱚᱱᱮ ᱞᱟᱜᱟᱣ ᱠᱟᱛᱮ ᱯᱮ ᱚᱠᱟ ᱯᱮ ᱠᱟᱹᱢᱤᱭᱮᱫ ᱠᱟᱱ, ᱚᱱᱟ ᱫᱚ ᱮᱠᱟᱞ ᱜᱮ ᱥᱟᱨᱦᱟᱣ ᱞᱟᱹᱠᱛᱤ ᱠᱟᱱ ᱛᱟᱯᱮᱭᱟ᱾ ᱟᱨ ᱡᱚᱛᱚ ᱠᱚᱣᱟᱜ ᱢᱟᱹᱱ ᱟᱨ ᱥᱚᱱᱢᱟᱱ, ᱪᱮᱫᱟᱜ ᱡᱮ ᱜᱤᱫᱽᱨᱟᱹ ᱠᱚ ᱱᱚᱰᱮᱧ ᱧᱮᱞ ᱠᱮᱫ ᱠᱚᱣᱟ, ᱟᱹᱰᱤ ᱟᱹᱰᱤ ᱢᱚᱡᱽ ᱠᱚ ᱠᱩᱨᱩᱢᱩᱴᱩᱭᱮᱫᱟ᱾ ᱟᱫᱚ ᱟᱵᱚᱨᱮᱱ ᱜᱤᱫᱽᱨᱟᱹ ᱚᱠᱟ ᱞᱮᱠᱟ ᱩᱱᱠᱩ ᱢᱤᱫᱴᱟᱝ ᱥᱴᱮᱡᱽ ᱡᱟᱹᱨᱩᱲ ᱟᱠᱚ ᱠᱟᱱᱟ, ᱚᱱᱮ ᱵᱚ ᱠᱚ ᱢᱮᱱᱟ ᱢᱚᱧᱪ ᱢᱤᱞᱱᱟ ᱪᱟᱦᱤᱭᱮ, ᱥᱴᱮᱡᱽ ᱡᱟᱹᱨᱩᱲ ᱟᱠᱚ ᱠᱟᱱᱟ᱾ ᱟᱫᱚ ᱱᱩᱠᱩ ᱜᱤᱫᱽᱨᱟᱹ ᱚᱠᱟ ᱞᱮᱠᱟ ᱥᱴᱮᱡᱽ ᱵᱚᱱ ᱮᱢᱟ ᱠᱚ, ᱛᱤᱱᱟᱹᱜ ᱢᱚᱡᱽ ᱠᱚ ᱟᱵᱚ ᱠᱚ ᱞᱟᱹᱭ ᱥᱚᱫᱚᱨ ᱫᱟᱲᱮᱭᱟᱵᱚᱱ, ᱛᱤᱱᱟᱹᱜ ᱢᱚᱡᱽ ᱠᱚ ᱩᱫᱩᱜ ᱟᱵᱚᱱ᱾ ᱟᱫᱚ ᱱᱩᱭ ᱢᱟᱦᱟᱥᱚᱭ ᱢᱮᱱ ᱠᱮᱫ ᱞᱮᱠᱟ, ᱡᱩᱫᱤ ᱟᱵᱚ ᱚᱱᱠᱟᱱ ᱢᱤᱫᱴᱟᱝ ᱠᱚᱢᱯᱤᱴᱤᱥᱚᱱ ᱵᱚᱱ ᱫᱚᱦᱚᱭ, ᱢᱤᱫᱴᱟᱝ ᱚᱱᱠᱟᱱ ᱵᱟᱠᱷᱮᱲ ᱵᱚᱱ ᱛᱮᱭᱟᱨ, ᱚᱠᱟ ᱫᱚ ᱟᱵᱚᱨᱮᱱ ᱜᱤᱫᱽᱨᱟᱹ ᱠᱚ ᱢᱤᱫᱴᱟᱝ ᱥᱴᱮᱡᱽ ᱠᱚ ᱧᱟᱢ ᱞᱮᱠᱷᱟᱱ ᱜᱮ ᱟᱨ ᱜᱮ ᱡᱩᱛᱩᱜᱼᱟ᱾ ᱥᱟᱹᱨᱤᱜᱮ ᱚᱱᱠᱟᱱᱟᱜ ᱢᱚᱧᱪ ᱟᱵᱚ ᱦᱚᱸ ᱵᱮᱝᱜᱟᱵᱟᱫᱽ, ᱯᱩᱨᱟᱹ ᱵᱮᱝᱜᱟᱵᱟᱫᱽ ᱨᱮ ᱢᱤᱫᱴᱟᱝ ᱚᱱᱠᱟᱱ, ᱡᱮᱭᱥᱮ ᱥᱚᱦᱨᱟᱭ ᱨᱮᱭᱟᱜ ᱵᱟᱠᱷᱨᱟ ᱞᱮᱠᱟᱛᱮ, ᱥᱚᱦᱨᱟᱭ ᱢᱤᱞᱚᱱ ᱥᱚᱢᱟᱨᱳᱦ ᱞᱮᱠᱟᱛᱮ ᱦᱚᱸ ᱡᱩᱫᱤ ᱚᱱᱠᱟᱱ ᱢᱤᱫᱴᱟᱝ ᱥᱴᱮᱡᱽ ᱧᱟᱢ ᱞᱮᱱᱠᱷᱟᱱ, ᱵᱟᱥᱤᱧ ᱵᱩᱡᱷᱟᱹᱣ ᱮᱫᱟ ᱟᱵᱚᱨᱮᱱ ᱜᱤᱫᱽᱨᱟᱹ ᱟᱹᱰᱤ ᱢᱚᱡᱽ ᱠᱚ ᱞᱟᱦᱟ ᱫᱟᱲᱮᱭᱟᱜᱼᱟ᱾ ᱤᱧ ᱵᱩᱡᱷᱟᱹᱣ ᱮᱫᱟ ᱱᱩᱠᱩ ᱜᱤᱫᱽᱨᱟᱹᱣᱟᱜ ᱠᱩᱨᱩᱢᱩᱴᱩ ᱧᱮᱞᱛᱮ ᱠᱤ ᱱᱩᱠᱩ ᱢᱤᱫᱴᱟᱝ ᱥᱴᱮᱡᱽ ᱮᱢᱟᱣᱟᱠᱚ ᱠᱷᱟᱱ ᱟᱹᱰᱤ ᱜᱮᱠᱚ ᱞᱟᱦᱟ ᱠᱚᱜᱼᱟ᱾ ᱟᱵᱚᱣᱟᱜ ᱥᱟᱱᱛᱟᱞᱤ ᱟᱹᱨᱥᱤ ᱵᱟ ᱵᱷᱟᱥᱟ ᱵᱟᱠᱷᱨᱟ ᱟᱨ ᱢᱤᱫᱴᱟᱝ, ᱟᱵᱚ ᱱᱤᱛᱚᱜ ᱥᱚᱦᱨᱟᱭ ᱵᱚᱱ ᱢᱟᱱᱟᱣ ᱞᱟᱹᱜᱤᱫᱚᱜ ᱠᱟᱱᱟ ᱱᱟᱦᱟᱜ᱾ ᱟᱨ ᱟᱵᱚ ᱠᱷᱚᱱ ᱟᱭᱢᱟ ᱟᱵᱚ ᱡᱷᱟᱲᱠᱷᱚᱸᱰ ᱨᱮᱦᱚᱸ ᱢᱮᱛᱟᱜ ᱢᱮ ᱨᱟᱢᱜᱚᱲ ᱴᱚᱴᱷᱟ ᱜᱳᱞᱟ ᱟᱨ ᱟᱫᱷᱟ ᱦᱟᱡᱟᱨᱤᱵᱟᱜᱽ, ᱟᱫᱷᱟ ᱨᱟᱸᱪᱤ, ᱟᱨ ᱦᱟᱱᱮ ᱠᱚᱞᱦᱟᱱ ᱵᱚᱱ ᱢᱮᱛᱟᱜ ᱠᱟᱱ ᱥᱟᱨᱟᱭᱠᱮᱞᱟ, ᱯᱩᱨᱵᱤ ᱥᱤᱝᱵᱷᱩᱢ, ᱯᱚᱥᱪᱤᱢᱤ ᱥᱤᱝᱵᱷᱩᱢ, ᱯᱮᱭᱟ ᱡᱤᱞᱟᱹ ᱢᱮᱱᱟᱜᱼᱟ᱾ ᱚᱱᱟ ᱫᱚ ᱩᱱᱠᱩ ᱫᱚ ᱥᱚᱦᱨᱟᱭ ᱫᱚ ᱦᱟᱱᱮ ᱠᱟᱹᱞᱤ ᱨᱮᱠᱚ ᱢᱟᱱᱟᱣ ᱠᱮᱫᱟ᱾ ᱟᱫᱚ ᱟᱞᱮ ᱠᱚᱞᱮᱡᱽ ᱠᱷᱚᱱ ᱜᱮ ᱠᱚ ᱢᱮᱱ ᱠᱮᱫᱟ, ᱢᱤᱫᱴᱟᱝ ᱵᱚᱭᱦᱟ, ᱟᱞᱮ ᱞᱮ ᱥᱚᱦᱨᱟᱭᱚᱜ ᱠᱟᱱᱟ, ᱟᱢ ᱦᱚᱸ ᱫᱮᱞᱟᱝ᱾ ᱟᱫᱚ ᱥᱟᱹᱨᱤᱜᱮ ᱤᱧ ᱦᱚᱸ ᱚᱱᱛᱮᱱᱟᱜ ᱧᱮᱞ ᱥᱟᱢᱟᱝ ᱡᱚᱝ ᱥᱟᱱᱟ ᱠᱤᱫᱤᱧ ᱛᱮ ᱦᱟᱱᱮ ᱥᱟᱨᱟᱭᱠᱮᱞᱟ ᱞᱮ ᱪᱟᱞᱟᱣ ᱮᱱᱟ ᱱᱤᱭᱟᱹ ᱫᱚᱢ ᱠᱟᱹᱞᱤ ᱨᱮ᱾ ᱟᱨ ᱚᱸᱰᱮ ᱠᱷᱚᱱ ᱟᱨᱦᱚᱸ ᱟᱵᱚ ᱱᱩᱭ ᱚᱠᱟ ᱨᱮᱵᱚᱱ, ᱱᱩᱭ ᱟᱵᱚᱨᱮᱱ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩᱣᱟᱜ ᱡᱟᱱᱟᱢ ᱫᱤᱥᱚᱢ ᱛᱟᱭ ᱢᱚᱭᱩᱨᱵᱷᱚᱸᱡᱽ, ᱚᱸᱰᱮ ᱠᱷᱚᱱ ᱢᱚᱭᱩᱨᱵᱷᱚᱸᱡᱽ ᱞᱮ ᱪᱟᱞᱟᱣᱱᱟ, ᱨᱟᱭᱨᱚᱝᱯᱩᱨ ᱞᱮ ᱪᱟᱞᱟᱣᱱᱟ᱾ ᱟᱨ ᱚᱱᱛᱮᱱᱟᱜ ᱥᱚᱦᱨᱟᱭ ᱧᱮᱞ ᱠᱟᱛᱮ ᱟᱹᱰᱤ ᱜᱮ ᱦᱟᱦᱟᱲᱟ ᱟᱨ ᱵᱷᱟᱲᱚ, ᱟᱹᱰᱤ ᱜᱮ ᱨᱟᱹᱥᱠᱟᱹᱧ ᱟᱴᱠᱟᱨ ᱠᱮᱫᱟ᱾ ᱱᱟᱥᱮᱭᱟᱜ ᱵᱷᱮᱜᱟᱨ ᱦᱩᱭ ᱫᱟᱲᱮᱭᱟᱜᱼᱟ᱾ ᱟᱵᱚ ᱫᱚ ᱥᱚᱦᱨᱟᱭ ᱨᱮ ᱠᱩᱞᱦᱤ ᱵᱚᱱ ᱮᱱᱮᱡ ᱠᱟᱱᱟ, ᱩᱱᱠᱩ ᱫᱚ ᱥᱚᱦᱨᱟᱭ ᱨᱮᱦᱚᱸ ᱠᱩᱞᱦᱤ ᱫᱚ ᱵᱟᱠᱚ ᱮᱱᱮᱡᱼᱟ᱾ ᱚᱱᱛᱮ ᱨᱮᱱ ᱫᱚ ᱩᱱᱠᱩᱣᱟᱜ ᱨᱟᱹᱥᱠᱟᱹ ᱟᱹᱰᱤ ᱱᱟᱯᱟᱭ, ᱚᱱᱮ ᱢᱤᱫᱴᱟᱝ ᱢᱮᱱᱟᱜ ᱛᱟᱠᱚᱣᱟ ᱰᱟᱝᱨᱟ ᱠᱷᱩᱱᱴᱟᱹᱣ ᱚᱠᱟ ᱵᱚᱱ ᱢᱮᱛᱟᱣᱟᱜ ᱠᱟᱱ, ᱩᱱᱠᱩ ᱢᱟᱱ ᱞᱤᱭᱟ ᱱᱤᱱ ᱢᱟᱨᱟᱝ ᱡᱩᱜᱤᱰᱤ ᱟᱛᱳ ᱢᱮᱱᱟᱜᱼᱟ, ᱛᱚᱵᱮ ᱱᱤᱱ ᱢᱟᱨᱟᱝ ᱯᱩᱨᱟᱹ ᱡᱩᱜᱤᱰᱤ ᱟᱛᱳ ᱨᱮᱱ ᱦᱚᱲ ᱛᱤᱱᱟᱹᱜ ᱪᱩᱞᱦᱟᱹ ᱢᱮᱱᱟᱜ ᱵᱚᱱ, ᱪᱩᱞᱦᱟᱹ ᱪᱩᱞᱦᱟᱹ ᱰᱟᱝᱨᱟ ᱟᱯᱟᱱ ᱟᱯᱟᱱ ᱠᱩᱞᱦᱤ ᱪᱷᱟᱴᱠᱟ ᱨᱮᱠᱚ ᱠᱷᱩᱱᱴᱟᱹᱣ ᱞᱮᱫ ᱠᱚᱣᱟ᱾ ᱟᱨ ᱜᱚᱴᱟ ᱠᱩᱞᱦᱤ ᱱᱤᱱ ᱢᱟᱨᱟᱝ, ᱢᱟᱱ ᱞᱤᱭᱟ ᱤᱱ ᱢᱟᱨᱟᱝ ᱡᱩᱜᱤᱰᱤ ᱦᱟᱸᱰᱮ ᱠᱷᱚᱱ ᱦᱟᱸᱰᱮ ᱢᱮᱱᱟᱜᱼᱟ, ᱛᱚᱵᱮ ᱜᱚᱴᱟ ᱠᱩᱞᱦᱤ ᱠᱚ ᱥᱟᱡᱟᱣ ᱟᱠᱟᱫ ᱛᱟᱦᱮᱱᱟ᱾ ᱜᱚᱴᱟ ᱩᱱᱠᱩᱣᱟᱜ ᱚᱱᱛᱮᱱᱟᱜ ᱪᱚᱨᱚᱠ ᱚᱲᱟᱜ ᱵᱷᱤᱛ ᱧᱮᱞ ᱠᱟᱛᱮ ᱜᱮ ᱦᱚᱲᱮᱢ ᱵᱷᱟᱲᱚ ᱠᱚᱜᱼᱟ᱾ ᱤᱧ ᱩᱱᱠᱩ ᱜᱚᱜᱚ ᱛᱟᱠᱚᱧ ᱠᱩᱞᱤᱭᱮᱫ ᱠᱚ ᱛᱟᱦᱮᱱᱟ, "ᱦᱮᱸᱫᱟ ᱯᱮᱲᱟ ᱜᱚᱜᱚ, ᱛᱤᱱᱟᱹᱜ ᱫᱤᱱ ᱠᱷᱚᱱ ᱱᱚᱣᱟ ᱵᱷᱤᱛ ᱫᱚᱯᱮ ᱥᱟᱡᱟᱣ ᱟᱠᱟᱫᱟ ᱥᱮ ᱥᱟᱡᱟᱣ ᱠᱚᱯᱮ ᱟᱹᱜᱩᱭᱮᱫ ᱠᱚᱣᱟ?" ᱢᱮᱱᱫᱟ, "ᱵᱟᱝ ᱵᱟᱹᱵᱩ, ᱵᱟᱞᱮ ᱟᱹᱜᱩᱭᱮᱫ ᱠᱚᱣᱟ, ᱟᱞᱮ ᱨᱮᱱ ᱦᱚᱯᱚᱱ ᱮᱨᱟ ᱥᱮ ᱟᱞᱮ ᱠᱚᱜᱮ ᱛᱮᱜᱮ ᱞᱮ ᱥᱟᱡᱟᱣ ᱟᱠᱟᱫᱟ᱾ ᱤᱱᱟᱹᱜ ᱢᱚᱡᱽ ᱵᱷᱤᱛ ᱠᱚ ᱥᱟᱡᱟᱣ ᱮᱫᱟ᱾" ᱛᱚᱵᱮ ᱩᱱᱠᱩᱣᱟᱜ ᱥᱚᱦᱨᱟᱭ ᱨᱮ ᱤᱱᱟᱹᱜ ᱢᱟᱨᱟᱝ ᱢᱟᱨᱟᱝ ᱜᱟᱹᱠᱷᱩᱲᱤᱭᱟᱹ ᱦᱚᱲ ᱠᱚ, ᱤᱱᱟᱹᱜ ᱤᱱᱟᱹᱜ ᱯᱟᱲᱦᱟᱜ ᱯᱟᱹᱴᱷᱩᱣᱟᱹ ᱠᱚᱲᱟ ᱠᱩᱲᱤ ᱠᱚ ᱮᱠᱟᱞ ᱦᱚᱲ ᱛᱮᱠᱚ ᱨᱚᱲ ᱫᱟ, ᱦᱚᱲ ᱛᱮᱠᱚ ᱥᱮᱨᱮᱧ ᱫᱟ᱾ ᱢᱮᱱᱠᱷᱟᱱ ᱟᱵᱚ ᱠᱷᱚᱡ ᱫᱚ ᱯᱟᱥᱮᱡ ᱥᱚᱨᱚᱥ ᱧᱚᱜ ᱜᱮᱭᱟ ᱠᱚ ᱚᱱᱛᱮ, ᱦᱚᱨᱚᱜ ᱵᱟᱸᱫᱮ ᱨᱮ, ᱨᱚᱲ ᱞᱟᱠᱪᱟᱨ ᱨᱮ, ᱛᱟᱦᱮᱱ ᱨᱮ, ᱚᱲᱟᱜ ᱫᱩᱣᱟᱹᱨ ᱨᱮ, ᱪᱟᱹᱠᱨᱤ ᱮᱢᱟᱱ ᱠᱚ ᱥᱮ ᱚᱱᱛᱮ ᱪᱟᱹᱠᱨᱤ ᱠᱟᱱ ᱪᱟᱦᱮ ᱵᱟᱭ ᱪᱟᱹᱠᱨᱤ ᱠᱟᱱ, ᱩᱱᱠᱩ ᱡᱚᱛᱚ ᱜᱮ ᱢᱮᱱ ᱠᱮᱭᱟ ᱠᱚ ᱠᱤᱥᱟᱹᱬ ᱜᱮᱭᱟ᱾ ᱟᱵᱚ ᱦᱚᱸᱵᱚᱱ ᱠᱤᱥᱟᱹᱬ ᱜᱮᱭᱟ, ᱚᱛ ᱵᱟᱲᱜᱮ ᱛᱮ ᱟᱵᱚ ᱵᱚᱱ ᱠᱤᱥᱟᱹᱬ ᱜᱮᱭᱟ, ᱢᱮᱱᱠᱷᱟᱱ ᱯᱟᱥᱮᱡ ᱱᱟᱥᱮᱭᱟᱜ ᱩᱱᱠᱩ ᱠᱷᱚᱱ ᱟᱵᱚ ᱠᱩᱨᱩᱢᱩᱴᱩ ᱠᱚᱢ ᱜᱮᱵᱚᱱ ᱠᱩᱨᱩᱢᱩᱴᱩᱭᱮᱫᱟ᱾ ᱟᱹᱰᱤ ᱨᱟᱹᱥᱠᱟᱹ ᱨᱮᱭᱟᱜ ᱠᱟᱛᱷᱟ, ᱩᱱᱠᱩ 12 ᱢᱟᱥ ᱠᱚ ᱠᱟᱹᱢᱤᱭᱟ, 12 ᱢᱟᱥ ᱠᱚ ᱠᱷᱟᱴᱟᱜᱼᱟ᱾ ᱟᱫᱚ ᱟᱵᱚ ᱦᱚᱸ ᱟᱵᱚᱨᱮᱱ ᱜᱤᱫᱽᱨᱟᱹ, ᱩᱱᱠᱩᱣᱟᱜ ᱟᱥᱚᱞ ᱨᱟᱡᱽ ᱫᱚ ᱚᱱᱟ ᱠᱟᱱᱟ ᱡᱮ ᱩᱱᱠᱩ ᱨᱮᱱ ᱜᱤᱫᱽᱨᱟᱹ ᱠᱟᱹᱴᱤᱡ ᱠᱷᱚᱱ ᱜᱮᱠᱚ ᱯᱟᱲᱦᱟᱣ ᱠᱚᱣᱟ᱾ ᱟᱫᱚ ᱢᱤᱫᱴᱟᱝ ᱜᱤᱫᱽᱨᱟᱹ ᱠᱟᱹᱴᱤᱡ ᱠᱷᱚᱱ ᱯᱟᱲᱦᱟᱣ ᱞᱮᱠᱷᱟᱱ, ᱢᱤᱫᱴᱟᱝ ᱵᱟᱪᱷᱟ ᱰᱟᱝᱨᱟ ᱠᱟᱹᱴᱤᱡ ᱧᱚᱜ ᱠᱷᱚᱱ ᱜᱮᱵᱚᱱ ᱤᱛᱟᱹ ᱞᱮᱠᱚ ᱠᱷᱟᱱ, ᱩᱱᱤ ᱫᱚ ᱩᱥᱟᱹᱨᱟ ᱜᱮ ᱟᱨᱟᱲᱮ ᱜᱚᱜᱟ ᱟᱨ ᱵᱮᱥᱛᱮ ᱜᱚᱜᱟ᱾ ᱢᱮᱱᱠᱷᱟᱱ ᱵᱟᱪᱷᱟ ᱧᱚᱜ ᱞᱮᱠᱟᱛᱮ ᱡᱩᱫᱤ ᱵᱚᱱ ᱤᱛᱟᱹᱭᱮ ᱠᱷᱟᱡ, ᱩᱱᱤ ᱫᱚ ᱰᱷᱮᱨ ᱜᱮᱭ ᱫᱚᱱᱟ᱾ ᱚᱱᱟ ᱞᱮᱠᱟ ᱚᱱᱛᱮ ᱨᱮᱱ ᱫᱚ ᱠᱟᱹᱴᱤᱡ ᱠᱷᱚᱡ ᱜᱮ ᱜᱤᱫᱽᱨᱟᱹ ᱠᱚ ᱚᱞ ᱯᱟᱲᱦᱟᱣ ᱠᱚᱛᱮ, ᱱᱤᱛᱚᱜ ᱩᱱᱠᱩᱣᱟᱜ ᱟᱛᱳ ᱴᱚᱞᱟ ᱨᱮ, ᱩᱱᱠᱩᱣᱟᱜ ᱫᱤᱥᱚᱢ ᱨᱮ, ᱡᱮᱥᱮ ᱩᱲᱤᱥᱥᱟ ᱨᱮᱱ ᱦᱚᱸ, ᱢᱮᱱᱠᱷᱟᱱ ᱟᱞᱮ ᱚᱱᱛᱮ ᱠᱚ ᱵᱟᱲᱟᱭ ᱠᱮᱫ ᱞᱮᱭᱟ᱾ ᱤᱱᱟᱹ ᱠᱟᱛᱮ ᱚᱸᱰᱮ ᱠᱚᱢᱯᱤᱴᱤᱥᱚᱱ ᱞᱮᱠᱟ ᱠᱚ ᱫᱚᱦᱚ ᱟᱠᱟᱫ ᱛᱟᱦᱮᱱᱟ᱾ ᱩᱱᱠᱩ ᱫᱚ ᱢᱤᱫᱴᱟᱝ ᱟᱠᱷᱲᱟ ᱠᱚ ᱫᱚᱦᱚᱭᱟ, ᱚᱸᱰᱮ ᱫᱚᱠᱚ ᱞᱟᱜᱽᱬᱮᱭᱟ ᱩᱱᱠᱩ ᱫᱚ᱾ ᱟᱫᱚ ᱜᱚᱜᱚ ᱵᱟᱵᱟ ᱜᱤᱫᱟᱹᱨ ᱯᱤᱫᱟᱹᱨ ᱡᱚᱛᱚ ᱢᱤᱫ ᱴᱷᱮᱡ ᱜᱮ, ᱡᱮᱭᱥᱮ ᱱᱚᱸᱰᱮ ᱛᱟᱦᱮᱸ ᱠᱟᱱ ᱛᱟᱵᱚᱱᱟ ᱰᱟᱝᱨᱟ ᱠᱷᱩᱱᱴᱟᱹᱣ ᱵᱟᱫ ᱫᱚ ᱩᱱᱠᱩ ᱪᱮᱞᱦᱮ ᱮᱱᱮᱡ ᱯᱩᱨᱟᱹᱣ ᱫᱚ 9-10 ᱵᱟᱡᱮ ᱧᱤᱫᱟᱹ ᱠᱷᱚᱡ ᱫᱚ ᱜᱚᱴᱟ ᱧᱤᱫᱟᱹ ᱱᱚᱸᱰᱮ ᱵᱚᱱ ᱞᱟᱜᱽᱬᱮ ᱠᱮᱭᱟ, ᱱᱚᱸᱰᱮ ᱵᱚᱱ ᱨᱩ ᱠᱮᱭᱟ, ᱱᱚᱸᱰᱮ ᱵᱚᱱ ᱮᱱᱮᱡ ᱠᱮᱭᱟ, ᱚᱱᱠᱟ ᱠᱚ ᱮᱱᱮᱡᱼᱟ᱾ ᱟᱨ ᱚᱸᱰᱮ ᱡᱟᱦᱟᱸᱭ ᱜᱮ ᱢᱚᱡᱮ ᱮᱱᱮᱡ, ᱡᱟᱦᱟᱸᱭ ᱜᱮ ᱢᱚᱡᱮ ᱥᱮᱨᱮᱧ, ᱡᱟᱦᱟᱸᱭ ᱜᱮ ᱢᱚᱡᱮ ᱨᱩ ᱫᱟᱲᱮᱭᱟᱜ, ᱩᱱᱠᱩ ᱞᱟᱹᱜᱤᱫ ᱯᱨᱟᱭᱤᱡᱽ ᱠᱚ ᱫᱚᱦᱚ ᱟᱠᱟᱫ ᱛᱟᱦᱮᱱᱟ᱾ ᱟᱞᱮᱨᱮᱱ ᱜᱟᱛᱮ ᱚᱠᱚᱭ ᱴᱷᱮᱱ ᱥᱮᱱ ᱠᱟᱱ ᱛᱟᱦᱮᱱ, ᱚᱸᱰᱮ ᱨᱮᱱ ᱠᱚᱢᱤᱴᱤ ᱢᱮᱛᱟᱣᱟᱜ ᱠᱚᱣᱟ, ᱱᱩᱠᱩ ᱟᱞᱮ, ᱤᱧ ᱨᱮᱱ ᱜᱟᱛᱮ ᱟᱹᱰᱤ ᱥᱟᱺᱜᱤᱧ ᱥᱟᱺᱜᱤᱧ ᱠᱷᱚᱱ ᱠᱚ ᱪᱟᱞᱟᱣ ᱠᱟᱱᱟ᱾ ᱟᱞᱮ 11 ᱜᱚᱴᱮᱡ ᱞᱮ ᱥᱮᱱ ᱠᱟᱱ ᱛᱟᱦᱮᱱᱟ, 11 ᱜᱚᱴᱮᱡ ᱨᱮᱱ, 11 ᱜᱚᱴᱮᱡ ᱜᱟᱛᱮ ᱨᱮ ᱥᱟᱛ ᱜᱚᱴᱮᱡ ᱡᱤᱞᱟᱹ ᱨᱮᱱ ᱞᱮ ᱛᱟᱦᱮᱸ ᱠᱟᱱᱟ, ᱟᱨ ᱢᱤᱫᱴᱟᱝ ᱫᱚ ᱟᱥᱟᱢ ᱨᱮᱱ ᱜᱟᱛᱮ ᱛᱟᱦᱮᱸ ᱠᱟᱱᱟ᱾ ᱟᱫᱚ ᱛᱤᱨᱮᱠᱚ ᱵᱟᱲᱟᱭ ᱠᱮᱫᱟ ᱵᱚᱞᱮ ᱤᱧ ᱫᱚ ᱵᱟᱝᱢᱟ ᱢᱟᱨᱟᱝ ᱵᱩᱨᱩ ᱥᱮᱫ ᱠᱷᱚᱱ ᱦᱮᱡ ᱟᱠᱟᱱᱟ, ᱟᱨ ᱟᱵᱚᱣᱟᱜ ᱢᱟᱨᱟᱝ ᱵᱩᱨᱩ ᱫᱚ ᱛᱤᱱᱟᱹᱜ ᱡᱷᱟᱹᱞ᱾ ᱛᱚᱵᱮ ᱚᱸᱰᱮᱧ ᱧᱮᱞ ᱠᱮᱫ ᱠᱚᱣᱟ ᱜᱚᱜᱚ ᱛᱟᱠᱚ, ᱵᱟᱵᱟ ᱛᱟᱠᱚ, ᱠᱟᱹᱴᱤᱡ ᱞᱟᱹᱴᱩ ᱡᱚᱛᱚ ᱡᱚ ᱢᱟᱨᱟᱝ ᱵᱩᱨᱩ ᱨᱮᱭᱟᱜ ᱢᱤᱫᱴᱟᱝ ᱡᱚ ᱵᱤᱥᱣᱟᱥ ᱢᱮᱱᱟᱜ ᱛᱟᱠᱚᱣᱟ, ᱫᱩᱞᱟᱹᱲ ᱢᱮᱱᱟᱜ ᱛᱟᱠᱚᱣᱟ, ᱚᱱᱟ ᱠᱚ ᱩᱫᱩᱜ ᱟᱹᱧ ᱠᱟᱱ ᱛᱟᱦᱮᱱᱟ᱾ ᱟᱫᱚ ᱚᱸᱰᱮ ᱟᱵᱚ ᱥᱮᱱᱟᱜ ᱥᱮᱨᱮᱧ ᱡᱩᱫᱟᱹ ᱧᱚᱜ ᱜᱮ, ᱢᱮᱱᱠᱷᱟᱱ ᱚᱸᱰᱮ ᱦᱚᱸ ᱟᱵᱚ ᱥᱮᱱᱟᱜ ᱥᱮᱨᱮᱧ ᱥᱚᱦᱨᱟᱭ ᱤᱧ ᱨᱟᱹᱲᱟᱜ ᱠᱚ ᱛᱟᱦᱮᱱᱟ᱾ ᱩᱱᱠᱩ ᱠᱚ ᱢᱮᱱ ᱠᱮᱫᱟ, "ᱟᱯᱮ ᱫᱤᱥᱚᱢ ᱨᱮᱭᱟᱜ ᱦᱚᱸ ᱢᱤᱫᱴᱟᱝ ᱥᱚᱦᱨᱟᱭ ᱥᱮᱨᱮᱧ ᱟᱸᱡᱚᱢ ᱟᱞᱮ ᱢᱮ᱾" ᱟᱫᱚ ᱚᱸᱰᱮ ᱦᱚᱸᱧ ᱥᱮᱨᱮᱧᱟᱜ ᱠᱚ ᱛᱟᱦᱮᱱᱟ᱾ ᱟᱫᱚ ᱟᱹᱰᱤ ᱠᱚ ᱨᱟᱹᱥᱠᱟᱹᱭᱮᱱᱟ, ᱢᱮᱱ ᱫᱟᱠᱚ, "ᱚᱱᱛᱮᱱᱟᱜ ᱟᱯᱮᱭᱟᱜ ᱫᱚ ᱟᱹᱰᱤ ᱡᱩᱫᱟᱹ ᱪᱚᱨᱚᱠ ᱥᱮᱨᱮᱧ᱾" ᱟᱫᱚ ᱚᱱᱛᱮᱱᱟᱜ ᱨᱚᱲ ᱱᱟᱥᱮᱭᱟᱜ ᱵᱷᱮᱜᱟᱨ ᱧᱚᱜ ᱜᱮ᱾ ᱟᱵᱚ ᱫᱚ ᱡᱮᱭᱥᱮ ᱵᱚᱱ ᱢᱮᱱᱟ ᱟᱢ ᱠᱟᱱᱟᱢ, ᱩᱱᱠᱩ ᱫᱚᱠᱚ ᱢᱮᱱᱟ ᱟᱵᱮᱱ ᱠᱟᱱᱟ ᱵᱮᱱ᱾ ᱢᱤᱫᱴᱟᱝ ᱮᱱᱛᱮᱫ ᱟᱵᱚ ᱫᱚ ᱡᱟᱶᱟᱭ ᱜᱚᱢᱠᱮ ᱠᱚᱵᱚᱱ ᱢᱮᱛᱟᱣ ᱠᱚᱣᱟ ᱟᱵᱮᱱ ᱫᱚ᱾ ᱚᱱᱛᱮ ᱫᱚ ᱢᱟᱨᱟᱝ ᱠᱚ ᱡᱚ ᱠᱚ ᱛᱟᱦᱮᱱ ᱠᱟᱱᱟ, ᱩᱱᱠᱩ ᱫᱚ ᱟᱵᱮᱱ ᱠᱚ ᱢᱮᱛᱟᱣ ᱠᱚᱣᱟ᱾ ᱟᱫᱚ ᱩᱱᱠᱩ ᱦᱚᱸ ᱤᱧ ᱫᱚ ᱚᱱᱠᱟ ᱜᱮᱠᱚ ᱢᱮᱛᱟᱣᱟᱹᱧ ᱠᱟᱱ ᱛᱟᱦᱮᱱᱟ᱾ ᱟᱫᱚᱧ ᱵᱟᱲᱟᱭ ᱜᱮᱛᱮ ᱞᱟᱦᱟ ᱧᱚᱜ ᱠᱷᱚᱱ ᱦᱚᱸ ᱟᱵᱮᱱ ᱨᱚᱲ ᱥᱮ ᱟᱞᱮ ᱥᱚᱸᱜᱮ ᱛᱮᱞᱮ ᱛᱟᱦᱮᱱ ᱠᱟᱱᱛᱮ, ᱟᱫᱚ ᱥᱮ ᱞᱟᱦᱟ ᱧᱚᱜ ᱚᱱᱠᱟ ᱠᱚ ᱨᱚᱲᱮᱫ ᱛᱟᱦᱮᱱ ᱠᱷᱟᱡ, ᱡᱟᱦᱟᱸ ᱠᱚᱨᱮ ᱟᱵᱮᱱ ᱠᱚ ᱢᱤᱛᱟᱹᱧ ᱠᱟᱱ ᱛᱟᱦᱮᱱ ᱠᱷᱟᱡ ᱫᱚ ᱟᱫᱚᱧ ᱢᱮᱱᱮᱫ ᱛᱟᱦᱮᱱᱟ, ᱛᱤ ᱨᱮᱠᱚ ᱡᱟᱶᱟᱭ ᱜᱚᱢᱠᱮ ᱠᱤᱫᱤᱧᱟ, ᱤᱧ ᱫᱚᱠᱚ ᱟᱵᱮᱱᱟᱹᱧ ᱠᱟᱱᱟ᱾ ᱟᱫᱚ ᱩᱱᱠᱩᱣᱟᱜ ᱫᱚ ᱢᱤᱫᱴᱟᱝ ᱫᱩᱞᱟᱹᱲ ᱨᱮᱭᱟᱜ ᱠᱟᱛᱷᱟ ᱠᱟᱱ ᱛᱟᱠᱚᱣᱟ, ᱢᱟᱹᱱ ᱥᱚᱢᱢᱟᱱ ᱨᱮᱭᱟᱜ ᱠᱟᱛᱷᱟ ᱠᱟᱱ ᱛᱟᱠᱚᱣᱟ᱾ ᱟᱫᱚ ᱥᱟᱹᱨᱤᱜᱮ ᱩᱱᱠᱩᱣᱟᱜ ᱦᱚᱸ ᱱᱚᱣᱟ ᱵᱤᱪᱟᱹᱨ ᱡᱩᱧ ᱟᱴᱠᱟᱨ ᱠᱮᱫ ᱛᱟᱠᱚᱣᱟ ᱟᱨᱤᱧ ᱵᱟᱲᱟᱭ ᱠᱮᱫ ᱛᱟᱠᱚᱣᱟ ᱚᱞᱚᱜ ᱯᱟᱲᱦᱟᱜ ᱨᱮᱭᱟᱜ᱾ ᱛᱚᱵᱮ ᱚᱞᱚᱜ ᱯᱟᱲᱦᱟᱜ ᱢᱟ ᱡᱳᱨ ᱛᱟᱵᱚᱱ ᱯᱮ, ᱡᱚᱛᱚ ᱠᱚᱵᱚᱱ ᱥᱮᱬᱟᱭᱟ᱾ ᱪᱮᱫᱟᱜ ᱡᱮ ᱟᱢᱟᱜ ᱨᱚᱲ ᱟᱨ ᱟᱢᱟᱜ ᱟᱲᱟᱝ ᱞᱟᱹᱜᱤᱫ ᱫᱚ ᱚᱠᱚᱭ ᱦᱚᱸ ᱵᱟᱭ ᱛᱤᱸᱜᱩᱱᱟ, ᱟᱢ ᱜᱮᱢ ᱛᱤᱸᱜᱩᱱᱟ᱾ ᱯᱚᱱᱰᱤᱛ ᱜᱩᱨᱩ ᱚᱞ ᱜᱚᱢᱠᱮ ᱚᱠᱟᱭ ᱠᱟᱛᱷᱟᱣ ᱟᱠᱟᱫ, ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱢ᱾ ᱚᱞᱮᱢ ᱟᱫ ᱞᱮᱨᱮ, ᱨᱚᱲᱮᱢ ᱟᱫ ᱞᱮᱨᱮ, ᱟᱢ ᱦᱚᱸᱢ ᱟᱫᱚᱜ᱾ ᱟᱫᱚ ᱱᱚᱣᱟ ᱠᱟᱛᱷᱟ ᱨᱟᱹᱲ ᱟᱛᱤᱧ ᱟᱸᱡᱚᱢ ᱟᱵᱚᱱ ᱠᱟᱱᱟ᱾ ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱢ᱾ ᱱᱩᱭ ᱵᱟᱵᱟᱭ ᱦᱮᱡ ᱮᱱᱟ ᱨᱩᱭ ᱞᱟᱹᱜᱤᱫ, ᱢᱟᱥᱮ ᱜᱚᱲᱚᱣᱟᱭ ᱯᱮ ᱴᱟᱢᱟᱠ᱾ ᱨᱚᱲ ᱢᱮᱱᱟᱜ ᱛᱟᱢᱟ, ᱚᱞ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱢ᱾ ᱵᱚᱞᱮ ᱱᱩᱠᱤᱱ ᱨᱩᱭ ᱞᱟᱹᱜᱤᱫ ᱠᱤᱱ ᱦᱮᱡ ᱮᱱᱟ, ᱨᱟᱹᱥᱠᱟᱹ ᱟᱲᱟᱝ᱾ ᱥᱟᱹᱨᱤᱜᱮ ᱱᱚᱣᱟ ᱨᱮ ᱟᱹᱰᱤ ᱢᱟᱨᱟᱝ ᱢᱮᱥᱮᱡᱽ ᱢᱮᱱᱟᱜᱼᱟ᱾ ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱢ᱾ ᱢᱟ ᱢᱤᱫᱴᱤᱡ ᱛᱷᱟᱭᱚ ᱯᱮ ᱟᱯᱮ ᱦᱚᱸ, ᱨᱟᱹᱥᱠᱟᱹᱜ ᱟᱵᱚᱱ᱾ ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱢ᱾ ᱚᱞᱮᱢ ᱟᱫ ᱞᱮᱨᱮ, ᱨᱚᱲᱮᱢ ᱟᱫ ᱞᱮᱨᱮ, ᱫᱷᱚᱨᱚᱢᱮᱢ ᱟᱫ ᱞᱮᱨᱮ, ᱟᱢ ᱦᱚᱸᱢ ᱟᱫᱚᱜ᱾ ᱟᱢᱟᱜ ᱚᱲᱟᱜ ᱞᱟᱹᱜᱤᱫ, ᱟᱢᱟᱜ ᱫᱩᱣᱟᱹᱨ ᱞᱟᱹᱜᱤᱫ ᱮᱴᱟᱜ ᱫᱚ ᱵᱟᱭ ᱧᱮᱞᱟ, ᱟᱢ ᱜᱮᱢ ᱧᱮᱞᱟ᱾ ᱮᱴᱟᱜ ᱫᱚ ᱵᱟᱭ ᱧᱮᱞᱟ, ᱟᱢ ᱜᱮᱢ ᱧᱮᱞᱟ᱾ ᱟᱫᱚ ᱥᱟᱹᱨᱤᱜᱮ ᱵᱟᱵᱟ ᱛᱟᱹᱠᱤᱱ ᱵᱟᱹᱠᱤᱱ ᱨᱩ ᱢᱚᱠᱚᱧᱚᱜ ᱠᱟᱱᱟ᱾ ᱥᱟᱹᱨᱤᱜᱮ ᱠᱟᱛᱷᱟ ᱧᱮᱞ ᱢᱮ, ᱟᱢᱟᱜ ᱨᱚᱲ ᱢᱮᱱᱟᱜ ᱛᱟᱢᱟ, ᱚᱞ ᱢᱮᱱᱟᱜ ᱛᱟᱢᱟ, ᱟᱢᱟᱜ ᱨᱚᱲ ᱢᱮᱱᱟᱜ ᱛᱟᱢᱟ, ᱛᱚᱵᱮ ᱟᱢᱟᱜ ᱦᱚᱸ ᱫᱷᱚᱨᱚᱢ ᱢᱮᱱᱟᱜ ᱛᱟᱢᱟ᱾ ᱟᱢᱟᱜ ᱨᱚᱲᱮᱢ ᱟᱫ ᱞᱮᱨᱮ, ᱟᱢᱟᱜ ᱫᱷᱚᱨᱚᱢᱮᱢ ᱟᱫ ᱞᱮᱨᱮ, ᱟᱢ ᱦᱚᱸᱢ ᱟᱫᱚᱜᱼᱟ᱾ ᱟᱢᱟᱜ ᱚᱲᱟᱜ ᱞᱟᱹᱜᱤᱫ ᱟᱨ ᱟᱢᱟᱜ ᱫᱩᱣᱟᱹᱨ ᱞᱟᱹᱜᱤᱫ ᱮᱴᱟᱜ ᱫᱚ ᱵᱟᱭ ᱦᱤᱡᱩᱜᱼᱟ᱾ ᱟᱢᱟᱜ ᱪᱩᱞᱦᱟᱹ ᱚᱱ ᱡᱩᱞ ᱞᱟᱹᱜᱤᱫ ᱮᱴᱟᱜ ᱫᱚ ᱵᱟᱭ ᱦᱤᱡᱩᱜᱼᱟ, ᱟᱢ ᱜᱮᱢ ᱡᱩᱞᱟ᱾ ᱥᱟᱹᱨᱤᱜᱮ ᱱᱚᱣᱟ ᱫᱚ ᱟᱹᱰᱤ ᱢᱟᱨᱟᱝ ᱠᱟᱛᱷᱟ᱾ ᱟᱫᱚ ᱫᱩᱞᱟᱹᱲᱤᱭᱟᱹ ᱠᱚ, ᱵᱮᱴᱟ ᱛᱟᱠᱚ, ᱵᱤᱴᱤ ᱛᱟᱠᱚ, ᱵᱟᱡᱟᱨ ᱨᱮᱭᱟᱜ ᱦᱟᱣᱟ ᱡᱚ ᱢᱮᱱᱟᱜᱼᱟ, ᱟᱹᱰᱤ ᱜᱮ ᱵᱟᱹᱲᱤᱡᱼᱟ᱾ ᱨᱟᱸᱪᱤ ᱨᱮ ᱤᱱᱟᱹᱜ ᱥᱟᱞ ᱠᱷᱚᱡ, ᱵᱟᱥᱮ ᱨᱟᱸᱪᱤ ᱨᱮ ᱤᱧ 10 ᱥᱟᱞᱤᱧ ᱦᱩᱭᱩᱜ ᱠᱟᱱᱟᱧ ᱛᱟᱦᱮᱱ ᱠᱟᱱᱟ᱾ ᱚᱸᱰᱮᱱᱟᱜ ᱦᱚᱭᱤᱧ ᱧᱮᱞ ᱟᱠᱟᱫᱟ, ᱛᱤᱱᱟᱹᱜ ᱥᱯᱤᱰ ᱛᱮ, ᱛᱤᱱᱟᱹᱜ ᱛᱮᱡᱽ ᱛᱮ ᱚᱱᱟ ᱵᱟᱲᱦᱟᱣᱱᱟ᱾ ᱟᱫᱚ ᱵᱮᱥ ᱟᱨ ᱵᱟᱹᱲᱤᱡ ᱫᱚ ᱟᱢ ᱟᱨ ᱤᱧ ᱴᱷᱮᱱ ᱢᱮᱱᱟᱜᱼᱟ᱾ ᱵᱚᱛᱚᱞ ᱯᱟᱹᱣᱨᱟᱹ ᱫᱚ ᱵᱟᱝ ᱵᱟᱹᱲᱤᱡᱼᱟ᱾ ᱟᱵᱚᱨᱮᱱ ᱵᱚᱸᱜᱟ ᱵᱩᱨᱩ ᱵᱚᱛᱚᱞ ᱯᱟᱹᱣᱨᱟᱹ ᱨᱮᱜᱮ ᱢᱮᱱᱟᱜ ᱠᱚᱣᱟ᱾ ᱱᱚᱣᱟ ᱠᱚ ᱨᱚᱲ ᱠᱟᱜ ᱛᱟᱵᱚᱱ ᱜᱮᱭᱟ᱾ ᱢᱮᱱᱠᱷᱟᱱ ᱵᱟᱹᱲᱤᱡ ᱫᱚ ᱟᱢ ᱟᱨ ᱤᱧ ᱠᱟᱱᱟ ᱞᱟᱝ᱾ ᱚᱠᱚᱭ ᱛᱤᱱᱟᱹᱜ ᱮ ᱦᱚᱸᱜᱚᱨ ᱫᱟᱲᱮᱭᱟᱜ ᱠᱟᱱᱟ, ᱵᱟᱝ ᱥᱮ? ᱥᱟᱹᱨᱤᱜᱮ ᱟᱹᱰᱤ ᱜᱮ ᱠᱚᱥᱴᱚ ᱟᱨ ᱫᱩᱠ ᱨᱮᱭᱟᱜ ᱠᱟᱛᱷᱟ ᱠᱟᱱᱟ ᱡᱮ ᱵᱚᱞᱮ ᱱᱤᱛᱚᱜ ᱱᱟᱥᱮᱭᱟᱜ ᱟᱵᱚ ᱵᱚᱱ ᱚᱞ ᱯᱟᱲᱦᱟᱜ ᱠᱟᱱᱟ ᱟᱨ ᱱᱟᱥᱮᱭᱟᱜ ᱚᱲᱟᱜ ᱠᱷᱚᱱ ᱵᱚᱱ ᱵᱟᱦᱨᱮᱜ ᱠᱟᱱ ᱠᱷᱟᱱ ᱟᱵᱚᱣᱟᱜ ᱟᱭᱳ ᱟᱲᱟᱝ ᱜᱮᱵᱚᱱ ᱦᱤᱲᱤᱧ ᱫᱟ᱾ ᱟᱨ ᱚᱱᱟ ᱠᱟᱨᱚᱱ ᱛᱮ ᱟᱵᱚᱣᱟᱜ ᱥᱚᱢᱟᱡᱽ ᱞᱟᱹᱜᱤᱫ ᱱᱤᱛ ᱠᱟᱛᱮ ᱡᱩᱣᱟᱹᱱ ᱠᱚᱲᱟ ᱟᱵᱚ ᱵᱟᱵᱚᱱ ᱠᱩᱨᱩᱢᱩᱴᱩᱭᱮᱫᱟ᱾ ᱠᱟᱹᱦᱤ ᱱᱟ ᱠᱟᱹᱦᱤ ᱱᱤᱛᱚᱜ ᱟᱵᱚᱨᱮᱱ ᱡᱚ ᱦᱟᱲᱟᱢ ᱯᱩᱨᱩᱫᱷᱩᱞ ᱠᱚ ᱢᱮᱱᱟᱜ ᱠᱚᱣᱟ, ᱦᱟᱲᱟᱢ ᱯᱩᱨᱩᱫᱷᱩᱞ ᱠᱚ ᱢᱮᱱᱟᱜ ᱠᱚᱣᱟ, ᱩᱱᱠᱩ ᱱᱤᱛᱚᱜ ᱟᱵᱚᱣᱟᱜ ᱱᱤᱛᱚᱜ ᱫᱩᱨᱜᱚᱛᱤ ᱠᱚ ᱧᱮᱞᱮᱫ ᱠᱟᱱᱟ ᱡᱮ ᱵᱚᱞᱮ ᱟᱵᱚ ᱵᱚᱱ ᱵᱮᱸᱰᱟ ᱵᱚᱸᱜᱟ ᱛᱟᱞᱟ ᱞᱮᱱᱠᱷᱟᱱ ᱱᱩᱠᱩ ᱠᱚᱲᱟ ᱜᱤᱫᱽᱨᱟᱹ ᱛᱟᱭᱚᱢ ᱫᱟᱨᱟᱢ ᱪᱮᱫ ᱞᱮᱠᱟ ᱟᱛᱳ ᱴᱚᱞᱟ ᱢᱟᱹᱡᱷᱤ ᱴᱚᱞᱟ ᱠᱚ ᱥᱟᱢᱵᱲᱟᱣ ᱠᱮᱭᱟ ᱥᱮ ᱵᱟᱠᱚ ᱥᱟᱢᱵᱲᱟᱣ ᱠᱮᱭᱟ᱾ ᱟᱫᱚ ᱟᱵᱚ ᱡᱚᱛᱚ ᱠᱚᱣᱟᱜ ᱠᱩᱨᱩᱢᱩᱴᱩ ᱛᱮᱜᱮ ᱱᱚᱣᱟ ᱠᱚᱵᱚᱱ ᱠᱩᱨᱩᱢᱩᱴᱩᱭ ᱢᱟ᱾ ᱪᱮᱫᱟᱜ ᱡᱮ ᱟᱭᱢᱟ ᱡᱟᱭᱜᱟ ᱨᱮ ᱚᱱᱠᱟ ᱧᱮᱞᱚᱜ ᱠᱟᱱᱟ, ᱵᱚᱞᱮ ᱱᱚᱣᱟ ᱫᱚ ᱦᱟᱲᱟᱢ ᱦᱚᱲᱟᱜ ᱠᱟᱹᱢᱤ ᱠᱟᱱᱟ, ᱱᱚᱣᱟ ᱫᱚ ᱠᱚᱲᱟ ᱠᱚᱣᱟᱜ ᱠᱟᱹᱢᱤ ᱠᱟᱱᱟ᱾ ᱵᱟᱝ, ᱚᱱᱠᱟ ᱫᱚ ᱵᱟᱝ᱾ ᱦᱟᱲᱟᱢ ᱟᱨ ᱠᱚᱲᱟ ᱨᱮᱫᱚ ᱵᱟᱵᱚᱱ ᱦᱟᱹᱴᱤᱧᱟ᱾ ᱤᱧ ᱚᱠᱟᱧ ᱠᱟᱹᱢᱤ ᱫᱟᱲᱮᱭᱟᱜ, ᱚᱱᱟ ᱤᱧᱤᱧ ᱠᱟᱹᱢᱤ ᱢᱟ᱾ ᱢᱤᱫᱴᱟᱝ ᱟᱨᱦᱚᱸ ᱜᱚᱜᱚ ᱛᱟᱠᱚ ᱠᱚ ᱟᱥᱠᱮᱛ ᱧᱚᱜᱚᱜ ᱠᱟᱱᱟ ᱱᱟᱦᱟᱜ᱾ ᱢᱤᱫᱴᱟᱝ ᱠᱟᱛᱷᱟ ᱟᱨᱦᱚᱸ, ᱡᱮ ᱵᱚᱞᱮ ᱱᱤᱭᱟᱹ ᱫᱚ ᱱᱩᱭ ᱥᱚᱸᱜᱮ ᱛᱮ ᱤᱧ ᱨᱮᱱ ᱱᱟᱭᱠᱮ ᱵᱟᱵᱟ, ᱟᱞᱮ ᱠᱟᱨᱜᱟᱞᱩ ᱨᱮᱱ ᱱᱟᱭᱠᱮ ᱵᱟᱵᱟ ᱢᱮᱱᱟᱭᱟ, ᱱᱩᱭ ᱛᱟᱞᱮ ᱜᱮ ᱟᱪᱠᱟ ᱜᱮᱠᱚ ᱦᱮᱡ ᱟᱫ ᱞᱮᱭᱟ, ᱵᱟᱝᱢᱟ ᱠᱟᱨᱟᱢ ᱵᱤᱫ ᱠᱟᱛᱟ ᱞᱮᱯᱮ᱾ ᱟᱞᱮ ᱨᱮᱱ ᱠᱚ ᱠᱟᱨᱢᱟᱣ ᱠᱟᱫᱟ, ᱟᱨ ᱛᱤᱦᱤᱧ ᱜᱮᱞᱮ ᱵᱤᱫᱟ᱾ ᱡᱩᱫᱤ ᱟᱯᱮ ᱯᱮ ᱪᱟᱞᱟᱜ ᱠᱷᱟᱱ, ᱠᱩᱲᱤ ᱜᱤᱫᱽᱨᱟᱹ ᱞᱮ ᱢᱮᱛᱟᱣ ᱠᱚᱣᱟ ᱵᱟᱦᱟ ᱥᱤᱫ ᱠᱚ ᱪᱟᱞᱟᱜᱼᱟ, ᱟᱨ ᱵᱟᱯᱮ ᱦᱮᱸ ᱟᱞᱮ ᱠᱷᱟᱱ ᱫᱚ ᱢᱟᱱᱟ ᱠᱚᱣᱟᱞᱮ, ᱢᱮᱛᱟᱣ ᱠᱚᱣᱟᱞᱮ, ᱢᱟ ᱟᱹᱛᱩ ᱜᱤᱰᱤ ᱠᱟᱜ ᱯᱮ᱾ ᱟᱨ ᱠᱤᱪᱷᱩ ᱠᱟᱨᱚᱱ ᱛᱮ ᱚᱠᱟᱨᱮ ᱜᱩᱨᱩ ᱵᱟᱵᱟ ᱠᱚ ᱧᱟᱢ ᱟᱠᱟᱫᱟ ᱛᱟᱦᱮᱱ, ᱩᱱᱤ ᱜᱩᱨᱩ ᱵᱟᱵᱟ ᱨᱮᱱ ᱚᱲᱟᱜ ᱦᱚᱲ ᱜᱮ ᱵᱟᱝ ᱫᱚᱭ ᱵᱮᱸᱰᱟᱣ ᱮᱱᱟ᱾ ᱚᱱᱟ ᱠᱟᱨᱚᱱ ᱛᱮ ᱟᱫᱚ ᱠᱚ ᱦᱮᱡ ᱮᱱᱟ᱾ ᱟᱞᱮ ᱞᱮ ᱜᱚᱴᱟᱭᱮᱫᱟ, ᱱᱩᱭ ᱢᱮᱱᱟᱭ ᱱᱟᱭᱠᱮ ᱵᱟᱵᱟ, ᱢᱟᱹᱡᱷᱤ ᱦᱟᱲᱟᱢ, ᱚᱱᱠᱟ ᱠᱚ, ᱟᱫᱚ ᱠᱚ, ᱟᱞᱮ ᱞᱮ ᱢᱮᱱᱫᱟ, ᱪᱮᱫ ᱵᱚᱱ ᱢᱮᱛᱟᱣᱟ ᱠᱚᱣᱟ? ᱟᱫᱚ ᱥᱟᱹᱨᱤ ᱵᱟᱝ ᱱᱟᱥᱮ ᱟᱞᱮ ᱞᱮ ᱪᱟᱞᱟᱣᱱᱟ, ᱦᱮᱡ ᱟᱫ ᱠᱚᱣᱟᱞᱮ᱾ ᱵᱟᱵᱟ, ᱤᱧ ᱵᱟᱵᱟᱧ ᱢᱮᱛᱟᱣ ᱫᱮᱭᱟ ᱪᱮᱫ ᱞᱮᱠᱟ ᱦᱩᱭᱩᱜᱼᱟ᱾ ᱟᱫᱚ ᱤᱧ ᱵᱟᱵᱟ ᱛᱷᱚᱲᱟ ᱩᱱᱤ ᱨᱤᱴᱟᱭᱟᱨ ᱮᱱ ᱠᱷᱚᱡ ᱫᱚ ᱛᱷᱚᱲᱟᱭ ᱠᱚᱢᱡᱳᱨ ᱤᱫᱤ ᱧᱚᱜ ᱮᱱᱟ, ᱩᱱᱠᱩ 70 ᱥᱟᱞ ᱞᱟᱜᱽ ᱵᱷᱟᱜᱽ ᱮ ᱦᱩᱭᱩᱜ ᱠᱟᱱᱛᱮ᱾ ᱟᱫᱚᱭ ᱢᱮᱱᱫᱟ, "ᱫᱩ, ᱟᱯᱮ ᱜᱮ ᱪᱟᱞᱟᱜ ᱯᱮ᱾" ᱟᱫᱚ ᱡᱚᱠᱷᱚᱱ ᱞᱮ ᱪᱟᱞᱟᱣ ᱮᱱᱟ, ᱟᱫᱚ ᱠᱚ ᱟᱭᱢᱟ ᱦᱚᱲ ᱠᱚ ᱢᱮᱱ ᱮᱫᱟ, ᱥᱮ ᱠᱚ ᱢᱮᱱᱟ ᱵᱚᱞᱮ ᱱᱚᱝᱠᱟ, ᱵᱚᱞᱮ ᱜᱩᱨᱩ ᱵᱟᱵᱟ ᱠᱚᱫᱚ ᱦᱟᱲᱟᱢ ᱠᱚᱜᱮ ᱠᱚ ᱛᱟᱦᱮᱱᱟ, ᱵᱟᱝ ᱥᱮ? ᱥᱮ ᱪᱮᱫ ᱞᱮᱠᱟ ᱜᱚᱜᱚ ᱛᱟᱠᱚ? ᱠᱟᱨᱟᱢ ᱜᱩᱨᱩ ᱠᱚᱫᱚ ᱵᱚᱞᱮ ᱦᱟᱲᱟᱢ ᱦᱚᱲ ᱜᱮᱠᱚ ᱛᱟᱦᱮᱱᱟ ᱥᱮ ᱵᱟᱝ ᱥᱮ? ᱪᱮᱫ ᱞᱮᱠᱟ ᱠᱚ ᱨᱚᱲᱟ? ᱞᱟᱸᱫᱟᱭᱮᱫ ᱠᱚ ᱜᱚᱜᱚ ᱛᱟᱠᱚ, ᱨᱟᱹᱥᱠᱟᱹ ᱠᱚ ᱵᱩᱡᱷᱟᱹᱣ ᱮᱫᱟ᱾ ᱦᱟᱲᱟᱢ ᱜᱮᱠᱚ ᱛᱟᱦᱮᱱᱟ᱾ ᱦᱮᱸ, ᱥᱟᱹᱨᱤ ᱜᱮ᱾ ᱟᱫᱚ ᱥᱟᱹᱨᱤ ᱵᱟᱝ ᱱᱟᱥᱮ, ᱱᱤᱭᱟᱹ ᱫᱚ ᱯᱮ ᱴᱷᱮᱡ ᱠᱟᱨᱢᱟ ᱵᱤᱫ ᱞᱮ ᱪᱟᱞᱟᱣ ᱮᱱᱟ᱾ ᱟᱫᱚ ᱠᱚ ᱢᱤᱛᱟᱹᱧ ᱠᱟᱱ ᱛᱟᱦᱮᱱᱟ, "ᱟᱢ ᱫᱚᱢ ᱦᱟᱲᱟᱢ ᱜᱮᱛᱮ ᱠᱟᱨᱢᱟ ᱜᱩᱨᱩ ᱫᱚᱢ ᱵᱮᱱᱟᱣ ᱟᱠᱟᱱᱟ, ᱚᱱᱟ ᱢᱟ ᱦᱟᱲᱟᱢ ᱦᱚᱲᱟᱜ ᱠᱟᱱ᱾" ᱫᱩᱞᱟᱹᱲᱤᱭᱟᱹ ᱵᱚᱭᱦᱟ ᱠᱚ, ᱱᱚᱣᱟ ᱫᱚ ᱵᱟᱵᱚᱱ ᱥᱚᱪᱟᱣ ᱢᱟ᱾ ᱪᱮᱫᱟᱜ ᱡᱮ ᱚᱠᱚᱭ ᱦᱟᱲᱟᱢ ᱟᱨ ᱚᱠᱚᱭ ᱠᱚᱲᱟ, ᱚᱱᱟ ᱫᱚ ᱟᱞᱚᱵᱚᱱ ᱦᱟᱹᱴᱤᱧ ᱢᱟ, ᱦᱟᱹᱴᱤᱧ ᱡᱚᱱᱚᱜ ᱢᱟ᱾ ᱤᱧ ᱠᱷᱚᱡ ᱛᱤᱱᱟᱹᱜ ᱦᱩᱭᱩᱜᱼᱟ, 100% ᱤᱧ ᱮᱢᱚᱜᱼᱟ᱾ ᱟᱢ ᱠᱷᱚᱡ ᱛᱤᱱᱟᱹᱜ ᱦᱩᱭᱩᱜᱼᱟ, ᱟᱢ 100% ᱟᱢ ᱮᱢ ᱢᱮ᱾ ᱥᱚᱢᱟᱡᱽ ᱞᱟᱹᱜᱤᱫ ᱟᱹᱨᱥᱤ ᱦᱩᱭᱩᱜ ᱛᱟᱵᱚᱱᱟ᱾ ᱱᱤᱛᱚᱜ ᱟᱞᱮ ᱨᱟᱡᱽᱫᱷᱟᱱᱤ ᱥᱟᱶᱛᱟ ᱨᱟᱸᱪᱤ ᱨᱮ ᱠᱚᱢᱤᱴᱤ ᱢᱮᱱᱟᱜᱼᱟ᱾ 3 ᱥᱟᱞ ᱠᱷᱚᱱ ᱚᱸᱰᱮ ᱥᱚᱦᱨᱟᱭ ᱦᱩᱭᱩᱜ ᱠᱟᱱᱟ᱾ ᱚᱸᱰᱮ ᱢᱟᱦᱫᱮᱨ ᱦᱤᱞᱳᱜ 18 ᱛᱟᱹᱨᱤᱠᱷ, 18, 19 ᱛᱟᱹᱨᱤᱠᱷ ᱜᱮ ᱟᱨᱦᱚᱸ ᱵᱮᱴᱷᱚᱠ ᱦᱩᱭ ᱞᱮᱱ ᱛᱟᱞᱮ ᱦᱚᱞᱟ ᱢᱟᱦᱫᱮᱨ ᱜᱮ᱾ ᱛᱚᱵᱮ ᱟᱞᱮ ᱫᱤᱥᱚᱢ ᱥᱚᱦᱨᱟᱭ ᱨᱟᱡᱽᱫᱷᱟᱱᱤ ᱨᱮ ᱨᱟᱸᱪᱤ ᱨᱮ 21 ᱛᱟᱹᱨᱤᱠᱷ ᱜᱚᱴᱟᱣ ᱟᱠᱟᱱᱟ᱾ ᱛᱚᱵᱮ ᱚᱸᱰᱮ ᱠᱚ ᱢᱮᱱᱫᱟ, ᱚᱠᱚᱭ ᱵᱟᱠᱷᱮᱲᱟ? ᱟᱫᱚ ᱠᱚ ᱢᱮᱱᱫᱟ, ᱦᱟᱲᱟᱢ ᱦᱚᱲ ᱠᱚ ᱵᱟᱠᱷᱮᱲᱟ᱾ ᱜᱚᱴ ᱥᱤᱢ ᱵᱚᱱ ᱡᱚᱢ ᱠᱚᱣᱟ, ᱦᱟᱲᱟᱢ ᱦᱚᱲ ᱠᱚ ᱵᱟᱠᱷᱮᱲᱟ᱾ ᱢᱮᱱᱫᱟ, ᱵᱟᱝ, ᱦᱟᱲᱟᱢ ᱟᱨ ᱠᱚᱲᱟ ᱡᱚᱛᱚ ᱢᱤᱞᱟᱹᱣ ᱛᱮᱵᱚᱱ ᱵᱟᱠᱷᱮᱲᱟ᱾ ᱦᱮᱸ, ᱟᱵᱚ ᱵᱟᱵᱚᱱ ᱵᱟᱲᱟᱭ, ᱦᱟᱲᱟᱢ ᱯᱩᱨᱩᱫᱷᱩᱞ ᱵᱚᱱ ᱠᱩᱞᱤ ᱠᱚᱣᱟ, ᱢᱮᱱᱠᱷᱟᱱ ᱡᱚᱛᱚ ᱦᱚᱲ ᱵᱚᱱ ᱵᱟᱠᱷᱮᱲᱟ᱾ ᱚᱱᱟᱛᱤᱧ ᱢᱮᱱᱟ, ᱚᱞᱚᱜ ᱯᱟᱲᱦᱟᱜ ᱨᱮᱭᱟᱜ ᱡᱟᱦᱟᱱ ᱥᱤᱢᱟᱹ ᱵᱟᱹᱱᱩᱜ, ᱟᱨ ᱪᱮᱫ ᱨᱮᱭᱟᱜ ᱡᱟᱦᱟᱸᱭ ᱨᱮᱸᱜᱮᱡ ᱟᱨ ᱛᱮᱛᱟᱝ ᱢᱮᱱᱟᱜ ᱛᱟᱭ ᱠᱷᱟᱱ ᱫᱚ ᱜᱩᱡᱩᱜ ᱦᱟᱹᱵᱤᱡ ᱠᱚ ᱪᱮᱫ ᱮᱫᱟ, ᱚᱞᱚᱜ ᱯᱟᱲᱦᱟᱜ ᱠᱟᱱᱟ ᱠᱚ᱾ ᱟᱫᱚ ᱠᱚᱲᱟ ᱠᱚ, ᱟᱯᱮ ᱡᱟᱦᱟᱸᱴᱟᱜ ᱢᱤᱫᱴᱟᱝ ᱟᱨᱦᱚᱸ ᱞᱟᱹᱭ ᱯᱮ ᱠᱟᱹᱱᱟᱹᱧ, ᱡᱟᱦᱟᱸᱭ ᱡᱟᱦᱟᱸᱴᱟᱜ ᱥᱟᱵᱡᱮᱠᱴ ᱛᱮᱜᱮ ᱯᱮ ᱟᱯᱮ +2 ᱟᱠᱟᱫ, ᱠᱚᱲᱟ ᱠᱩᱲᱤ ᱠᱚ, ᱜᱚᱜᱚ ᱛᱟᱠᱚ ᱯᱮ ᱩᱭᱦᱟᱹᱨ ᱛᱟᱵᱚᱱᱟ, ᱠᱚᱲᱟ ᱠᱚᱯᱮ ᱢᱮᱱᱟᱜ ᱯᱮᱭᱟ ᱯᱟᱥᱮᱡ ᱫᱚ, ᱡᱟᱦᱟᱸᱴᱟᱜ ᱥᱟᱵᱡᱮᱠᱴ ᱛᱮᱜᱮ ᱯᱮ 11, 12 ᱯᱮ ᱯᱟᱥ ᱟᱠᱟᱫ, 12ᱣᱟᱜ ᱯᱮ ᱯᱟᱥ ᱟᱠᱟᱫ, ᱪᱟᱦᱮ ᱥᱟᱭᱮᱱᱥ ᱰᱤᱯᱟᱨᱴ ᱦᱩᱭ ᱫᱟᱲᱮᱭᱟᱜᱼᱟ, ᱠᱚᱢᱟᱨᱥ ᱦᱩᱭ ᱫᱟᱲᱮᱭᱟᱜᱼᱟ, ᱟᱨᱴᱥ ᱦᱩᱭ ᱫᱟᱲᱮᱭᱟᱜᱼᱟ, ᱱᱤᱛᱚᱜ ᱦᱚᱸ ᱚᱱᱠᱟᱱ ᱟᱭᱢᱟ ᱡᱟᱭᱜᱟ ᱦᱩᱭᱩᱜ ᱠᱟᱱᱟ ᱡᱮ ᱵᱚᱞᱮ ᱥᱟᱱᱟᱢ ᱠᱷᱚᱱ ᱢᱚᱡᱽ ᱢᱟ ᱟᱵᱚ ᱜᱨᱤᱰ ᱨᱮᱜᱮ ᱱᱚᱰᱮ BA honours Santali ᱛᱮ ᱯᱟᱲᱦᱟᱣ ᱦᱩᱭᱩᱜ ᱠᱟᱱᱟ, ᱚᱸᱰᱮ ᱡᱟᱹᱨᱩᱲ ᱯᱮ ᱮᱰᱢᱤᱥᱚᱱ ᱛᱟᱵᱚᱱᱟ᱾ ᱡᱟᱦᱟᱸᱭ ᱱᱟᱥᱮᱭᱟᱜ ᱠᱩᱲᱟᱹᱣ ᱧᱚᱜ ᱞᱮᱠᱟ ᱯᱮ ᱟᱴᱠᱟᱨ ᱠᱷᱟᱱ ᱨᱟᱸᱪᱤ ᱯᱮ ᱦᱤᱡᱩᱜ ᱛᱟᱵᱚᱱ ᱠᱷᱟᱱ ᱢᱮᱱ ᱯᱮ, ᱨᱟᱸᱪᱤ ᱨᱮ ᱤᱧ ᱛᱟᱦᱮᱱᱟ, ᱨᱟᱸᱪᱤ ᱨᱮ ᱤᱧ ᱜᱚᱲᱚ ᱟᱯᱮᱭᱟ᱾ ᱮᱰᱢᱤᱥᱚᱱ ᱚᱠᱟ ᱞᱮᱠᱟ ᱦᱩᱭᱩᱜᱼᱟ ᱤᱧᱤᱧ ᱞᱟᱹᱭ ᱟᱯᱮᱭᱟ᱾ ᱢᱮᱱᱠᱷᱟᱱ ᱚᱞᱚᱜ ᱯᱟᱲᱦᱟᱜ ᱞᱟᱹᱜᱤᱫ ᱱᱟᱥᱮᱭᱟᱜ ᱠᱚᱥᱴᱚ ᱢᱮᱱᱟᱜ ᱜᱮᱭᱟ, ᱫᱟᱜ ᱢᱟᱹᱲᱤ ᱫᱟᱠᱟ ᱡᱚᱢ ᱦᱩᱭᱩᱜ ᱜᱮᱭᱟ, ᱵᱟᱝ ᱜᱷᱟᱹᱲᱤᱡ ᱫᱚ ᱵᱩᱞᱩᱝ ᱠᱟᱛᱮ ᱡᱚᱡᱚᱢ, ᱫᱟᱜ ᱢᱟᱹᱲᱤ ᱧᱩ ᱠᱟᱛᱮ ᱛᱟᱦᱮᱱ ᱦᱩᱭᱩᱜ ᱜᱮᱭᱟ᱾ ᱟᱫᱚ ᱚᱞᱚᱜ ᱯᱟᱲᱦᱟᱜ ᱨᱮ ᱡᱟᱦᱟᱸᱭ ᱚᱱᱠᱟ ᱢᱮᱱᱟᱜ ᱵᱚᱱ ᱠᱷᱟᱱ ᱟᱞᱚᱵᱚᱱ ᱟᱹᱭᱠᱟᱹᱣᱟᱜ ᱢᱟ᱾ ᱟᱨ ᱢᱤᱫ ᱫᱚᱢ ᱦᱮᱢᱵᱨᱚᱢ ᱚᱞ ᱤᱛᱩᱱ ᱟᱥᱲᱟ ᱨᱮᱱ ᱡᱚᱛᱚ ᱟᱪᱮᱛᱤᱭᱟᱹ ᱠᱚ, ᱯᱟᱹᱴᱷᱩᱣᱟᱹ ᱠᱚ ᱤᱧ ᱥᱮᱫ ᱠᱷᱚᱱ ᱟᱹᱰᱤ ᱟᱹᱰᱤᱧ ᱥᱟᱨᱦᱟᱣᱮᱫ ᱠᱚᱣᱟ᱾ ᱱᱤᱭᱟᱹ ᱞᱮᱠᱟᱱ ᱫᱤᱱ ᱨᱮ ᱱᱚᱝᱠᱟ ᱠᱚ ᱠᱩᱨᱩᱢᱩᱴᱩ ᱟᱠᱟᱫ ᱛᱟᱵᱚᱱᱟ, ᱵᱟᱨ ᱠᱟᱛᱷᱟ ᱞᱟᱹᱜᱤᱫ ᱚᱠᱛᱚ ᱡᱟᱭᱜᱟ ᱠᱚ ᱮᱢ ᱠᱟᱣᱫᱤᱧᱟ, ᱚᱱᱟ ᱞᱟᱹᱜᱤᱫ ᱡᱚᱛᱚ ᱠᱚ ᱟᱨ ᱢᱤᱫ ᱫᱚᱢ ᱤᱧ ᱥᱮᱫ ᱠᱷᱚᱱ ᱜᱩᱱ ᱢᱟᱱᱟᱣ ᱡᱚᱦᱟᱨ ᱟᱨ ᱟᱭᱢᱟ ᱟᱭᱢᱟ ᱥᱟᱨᱦᱟᱣᱤᱧ ᱪᱟᱞ ᱟᱵᱚᱱ ᱠᱟᱱᱟ᱾ ᱟᱭᱢᱟ ᱥᱟᱨᱦᱟᱣ᱾ ᱟᱹᱰᱤ ᱟᱹᱰᱤ ᱥᱟᱨᱦᱟᱣ ᱫᱟ, ᱡᱟᱦᱟᱸ ᱫᱚ ᱟᱵᱚ ᱠᱚ ᱛᱟᱞᱟᱨᱮ ᱟᱹᱰᱤ ᱫᱟᱢᱟᱱ ᱠᱟᱛᱷᱟᱭ ᱞᱟᱹᱭ ᱥᱚᱫᱚᱨᱟᱜ ᱵᱚᱱᱟ᱾